ᱮ ᱜᱚᱲᱚᱢ ᱤᱭᱟᱹ, ᱦᱟᱯᱮ ᱥᱮ᱾ ᱟᱢ ᱢᱟ ᱠᱷᱟᱹᱞᱤᱢ ᱟᱠᱟ ᱯᱟᱠᱟ ᱪᱟᱵᱟᱭᱮᱱ ᱫᱚ᱾ ᱟᱢ ᱞᱮᱠᱟ ᱜᱮᱢ ᱵᱩᱡᱷᱟᱹᱜ ᱠᱟᱱᱟ᱾ ᱧᱮᱞ ᱧᱮᱞ ᱛᱤᱧ ᱥᱚᱵᱚᱜᱟ ᱥᱮ᱾ ᱟᱢ ᱫᱚᱢ ᱢᱚᱡᱟᱭᱟ᱾ ᱤᱭᱟᱹ, ᱦᱟᱯᱮ ᱥᱮ ᱜᱚᱲᱚᱢ, ᱟᱞᱚᱢ ᱟᱠᱟ ᱯᱟᱠᱟ, ᱱᱩᱭ ᱥᱚᱵᱚᱜᱮᱫ ᱜᱮᱫᱚ᱾ ᱟᱹᱰᱤ ᱛᱷᱚᱝᱜᱚᱞᱚ ᱟᱞᱚᱢ ᱫᱳᱥᱤ, ᱮ ᱜᱚᱲᱚᱢᱱᱟ ᱦᱤᱨᱳ ᱠᱚᱲᱟ ᱦᱮᱵᱤ ᱰᱟᱭᱵᱚᱨ ᱤᱧ᱾ ᱫᱟᱫᱨᱟ ᱨᱮᱦᱚᱸ ᱜᱟᱹᱰᱤ ᱛᱤᱧ, ᱮ ᱜᱚᱲᱚᱢᱱᱟ ᱛᱟᱜᱲᱟ ᱜᱮᱭᱟ ᱤᱧᱡᱤᱱ ᱛᱤᱧ᱾ ᱫᱤᱱ ᱠᱟᱞᱚᱢ ᱥᱤᱡᱤᱱ ᱨᱮ ᱪᱟᱥᱵᱟᱥ ᱠᱟᱹᱢᱤ ᱯᱚᱨᱮ ᱜᱩᱡᱽᱨᱟᱴ ᱠᱟᱹᱢᱤ ᱥᱮᱱ ᱜᱤᱧ ᱪᱟᱞᱟᱣ ᱞᱮᱱ ᱛᱟᱦᱮᱸ᱾ ᱠᱷᱟᱫ ᱠᱷᱟᱫ ᱠᱷᱟᱫ, ᱠᱷᱟᱫ ᱠᱷᱟᱫ ᱠᱷᱟᱫ, ᱠᱷᱟᱫ ᱠᱷᱟᱫ ᱵᱟᱹᱭᱦᱟᱹᱲᱤᱧ ᱥᱤᱭᱳᱜᱼᱟ᱾ ᱥᱤᱡᱤᱱ ᱪᱟᱥ ᱫᱚ ᱱᱟ ᱜᱚᱲᱚᱢ ᱚᱠᱚᱭ ᱟᱲᱟᱜᱟ? ᱠᱷᱟᱫ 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 ᱛᱟᱹᱦᱩ ᱜᱤᱧ ᱞᱚᱥᱚᱫᱟ᱾ ᱪᱟᱠᱟ ᱠᱷᱟᱹᱞᱤ ᱛᱤᱧ ᱨᱮᱦᱚᱸ ᱜᱟᱹᱰᱤᱧ ᱥᱚᱡᱷᱮᱭᱟ᱾ ᱥᱟᱞᱟ ᱟᱹᱰᱤ ᱮᱫᱽᱨᱚ ᱜᱮᱢ ᱵᱩᱡᱷᱟᱹᱣᱮᱭᱟ᱾ ᱪᱮᱫ ᱞᱮᱠᱟ ᱚᱱᱮ ᱵᱟᱹᱫᱽ ᱥᱤ ᱦᱤᱞᱳᱜ ᱮ ᱞᱟᱹᱭ ᱜᱚᱫ ᱟᱹᱫᱤᱧᱟ, ᱞᱟᱹᱭᱟᱹᱧ ᱠᱟᱱᱟᱢ ᱥᱤ ᱛᱮ ᱥᱤ ᱯᱩᱨᱟᱹᱣ ᱛᱤᱧ ᱢᱮᱥᱮ, ᱯᱩᱭᱥᱟᱹ ᱫᱚ ᱨᱚᱠᱟᱧ ᱮᱢᱟᱢᱟ᱾ ᱟᱨ ᱥᱟᱞᱟ ᱱᱚᱰᱮ ᱦᱮᱡ ᱦᱮᱡ ᱛᱮ ᱱᱟᱣᱟ ᱨᱟᱪᱟ ᱠᱚ ᱛᱟᱠᱚᱧ ᱞᱚᱥᱚᱫ ᱪᱟᱵᱟ ᱠᱮᱫ ᱨᱮᱦᱚᱸ ᱯᱩᱭᱥᱟᱹ ᱮᱢᱚᱜ ᱠᱟᱛᱷᱟ ᱜᱮ ᱵᱟᱭ ᱞᱟᱹᱭ ᱫᱚ᱾ ᱪᱤᱞᱤ ᱠᱩᱸᱡᱩᱥ ᱦᱚᱲᱭᱟ, ᱡᱚᱵᱟᱵ ᱠᱮᱜᱼᱟ ᱢᱤᱫ ᱨᱚᱠᱚᱢ ᱟᱨ ᱠᱟᱹᱢᱤ ᱠᱟᱱᱟ ᱟᱨ ᱢᱤᱫ ᱨᱚᱠᱚᱢ᱾ ᱥᱟᱞᱟ ᱪᱤᱱᱦᱟᱹᱣ ᱠᱤᱫᱤᱧ, ᱪᱤᱱᱦᱟᱹᱣ ᱠᱤᱫᱤᱧ ᱱᱩᱭ ᱵᱟᱫᱚᱞ ᱫᱚᱭᱟ᱾ ᱟᱨ ᱫᱷᱟᱣ ᱠᱷᱚᱱ ᱫᱚ ᱥᱤ ᱠᱚᱭ ᱞᱟᱹᱭᱟᱹᱧᱟ, ᱢᱮᱱᱠᱷᱟᱱ ᱫᱚ ᱴᱳᱴᱟᱞ ᱟᱡᱟᱜ ᱵᱟᱹᱫᱽ ᱛᱮᱜᱮ ᱜᱟᱹᱰᱤ ᱜᱮ ᱵᱟᱹᱧ ᱤᱫᱤ ᱛᱤᱧᱟ᱾ ᱥᱟᱞᱟ ᱟᱡᱟᱜ ᱵᱟᱹᱫᱽ ᱛᱮ ᱜᱟᱹᱰᱤ ᱤᱫᱤ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ ᱭᱟ᱾ ᱟᱫᱚ ᱥᱟᱞᱟ ᱱᱚᱰᱮ ᱫᱚ ᱯᱩᱭᱥᱟᱹ ᱠᱚᱠᱚᱭ ᱫᱚ ᱵᱟᱹᱧ ᱦᱤᱡᱩᱜᱼᱟ ᱭᱟ᱾ ᱡᱩᱫᱤ ᱩᱭᱦᱟᱹᱨ ᱛᱟᱦᱮᱱ ᱛᱟᱭᱟ ᱢᱮᱱᱠᱷᱟᱱ ᱫᱚ ᱱᱟᱜ ᱟᱡ ᱜᱮ ᱚᱲᱟᱜ ᱛᱮ ᱯᱩᱭᱥᱟᱹ ᱤᱫᱤ ᱦᱚᱴᱚᱣᱟᱹᱧᱟ᱾ ᱚᱯᱚᱢᱟᱱᱚᱜ ᱫᱚᱭᱟ, ᱚᱠᱚᱭ ᱫᱤᱱ ᱦᱤᱞᱳᱜ ᱫᱚ ᱱᱚᱰᱮ ᱯᱩᱭᱥᱟᱹ ᱠᱚᱠᱚᱭ ᱦᱤᱡᱩᱜᱼᱟ᱾ ᱮᱫᱽᱨᱚ ᱦᱚᱪᱚ ᱠᱤᱫᱤᱧᱟ ᱥᱟᱞᱟ᱾ ᱮ ᱵᱟᱹᱦᱩ ᱜᱚ᱾ ᱦᱚᱸ, ᱦᱚᱯᱚᱱ ᱵᱟ᱾ ᱢᱟ, ᱟᱫᱚ ᱟᱹᱵᱤᱱ ᱫᱚ ᱯᱟᱨᱠᱚᱢ ᱥᱮᱫ ᱨᱮᱵᱤᱱ ᱫᱩᱲᱩᱵ ᱟᱠᱟᱱᱟ ᱵᱟ? ᱦᱳᱭ, ᱦᱚᱯᱚᱱ ᱵᱟ, ᱫᱩᱲᱩᱵ ᱟᱠᱟᱱᱟ ᱞᱤᱧ᱾ ᱮ ᱵᱤᱴᱤ, ᱫᱮᱥᱮ ᱱᱟ ᱜᱚᱲᱚᱢ ᱦᱟᱲᱟᱢ ᱦᱮᱡ ᱟᱠᱟᱱᱟ, ᱪᱤᱭᱟᱹᱨ ᱢᱤᱫᱴᱤᱡ ᱚᱰᱚᱠᱟᱭ ᱢᱮ᱾ ᱮ ᱜᱚᱲᱚᱢ ᱦᱟᱲᱟᱢ, ᱢᱟ ᱵᱟᱹᱭᱥᱟᱹᱜ ᱢᱮ᱾ ᱮ ᱜᱚᱲᱚᱢ ᱠᱩᱲᱤ, ᱦᱳᱭ, ᱦᱳᱭ, ᱵᱟᱹᱭᱥᱟᱹᱜ ᱠᱟᱱᱟ᱾ ᱮ ᱵᱟᱹᱦᱩ᱾ ᱦᱚᱸ, ᱵᱟᱵᱟ᱾ ᱟᱫᱚ ᱟᱹᱵᱤᱱ ᱴᱷᱮᱱ ᱜᱤᱧ ᱦᱮᱡ ᱟᱠᱟᱱ ᱛᱟᱦᱮᱸᱫ, ᱚᱱᱮ ᱵᱟᱹᱫᱽ ᱵᱤᱱ ᱥᱤ ᱦᱚᱪᱚ ᱞᱮᱫ ᱫᱚ, ᱚᱱᱟ ᱯᱩᱭᱥᱟᱹ ᱤᱫᱤ ᱜᱤᱧ ᱦᱮᱡ ᱟᱠᱟᱱᱟ᱾ ᱚ, ᱦᱚᱯᱚᱱ ᱵᱟ, ᱚᱱᱟ ᱢᱟᱞᱤᱧ ᱦᱤᱲᱤᱧ ᱟᱠᱟᱫᱼᱟ᱾ ᱛᱤᱱᱟᱹᱜ ᱪᱚ ᱱᱟᱜ ᱯᱩᱭᱥᱟᱹ ᱫᱚ ᱦᱩᱭ ᱟᱠᱟᱱ ᱛᱟᱹᱞᱤᱧ? ᱯᱩᱭᱥᱟᱹ ᱵᱟ? ᱦᱳᱭ᱾ ᱯᱩᱭᱥᱟᱹ ᱫᱚ ᱛᱟᱹᱵᱤᱱ 800, ᱟᱨ ᱥᱤᱭᱳᱜ ᱫᱚ 32 ᱢᱤᱱᱤᱴ ᱦᱩᱭ ᱟᱠᱟᱱ ᱛᱟᱹᱵᱤᱱᱟ᱾ ᱚ, 800 ᱴᱟᱠᱟ ᱵᱟ? ᱦᱳᱭ, ᱦᱳᱭ᱾ ᱮ ᱵᱤᱴᱤ, ᱮᱱᱟᱢ ᱚᱠᱟᱭᱮᱱᱟ ᱟᱨ ᱚᱠᱟ ᱥᱮᱱᱮᱢ ᱵᱚᱞᱚᱭᱮᱱᱟ? ᱫᱮᱱ ᱜᱚᱲᱚᱢ ᱦᱟᱲᱟᱢ ᱫᱚᱠᱛᱟ ᱠᱚᱨᱮ ᱟᱹᱜᱩᱣᱟᱭ ᱢᱮ᱾ ᱦᱚᱯᱚᱱ ᱵᱟ᱾ ᱦᱚᱸ, ᱵᱟᱹᱦᱩᱭᱟ᱾ ᱯᱩᱭᱥᱟᱹ ᱤᱫᱤ ᱢᱟ ᱦᱮᱡ ᱢᱟᱵᱤᱱ ᱦᱮᱡ ᱞᱮᱱᱟ ᱦᱳᱭ᱾ ᱟᱹᱞᱤᱧ ᱢᱟ ᱛᱟᱞᱟᱨᱮ ᱵᱷᱟᱸᱰᱟᱱ ᱜᱤᱨᱟᱹ ᱠᱚ ᱦᱮᱡ ᱮᱱ ᱛᱟᱹᱞᱤᱧᱟ, ᱵᱷᱟᱸᱰᱟᱱ ᱥᱮᱫ ᱞᱤᱧ ᱪᱟᱞᱟᱣ ᱞᱮᱱᱟ᱾ ᱠᱟᱹᱴᱤᱡ ᱞᱤᱧ ᱠᱷᱚᱨᱪᱚ ᱵᱟᱲᱟ ᱠᱮᱜᱼᱟ ᱚᱱᱛᱮ ᱨᱮ ᱯᱩᱭᱥᱟᱹ ᱯᱚᱛᱨᱚ ᱠᱚ᱾ ᱟᱫᱚ ᱱᱤᱛᱚᱜ ᱢᱟ ᱱᱟᱦᱟᱜ ᱚᱱᱠᱟ ᱵᱟᱹᱱᱩᱜ ᱟᱹᱱᱤᱡ᱾ ᱯᱩᱭᱥᱟᱹ ᱠᱚᱞᱤᱧ ᱧᱟᱢ ᱵᱟᱲᱟ ᱞᱮᱠᱷᱟᱱ ᱫᱚ ᱟᱹᱞᱤᱧ ᱛᱮᱜᱮ ᱞᱤᱧ ᱤᱫᱤ ᱦᱚᱴᱚ ᱠᱟᱜᱼᱟ ᱱᱟᱦᱟᱜ᱾ ᱟᱨ ᱵᱟᱝᱠᱷᱟᱱ ᱫᱚ ᱜᱚᱲᱚᱢᱮ ᱠᱩᱲᱤ ᱦᱚᱸ ᱞᱤᱧ ᱵᱷᱮᱡᱟᱭᱟ ᱱᱟᱦᱟᱜ ᱤᱫᱤ ᱦᱚᱴᱚ ᱟᱹᱵᱤᱱᱟ᱾ ᱦᱮᱡ ᱫᱚ ᱵᱟᱝ ᱦᱩᱭᱩᱜ ᱛᱟᱹᱵᱤᱱᱟ᱾ ᱚ ᱦᱚᱸ, ᱛᱚᱵᱮ ᱯᱩᱭᱥᱟᱹ ᱫᱚ ᱵᱟᱹᱱᱩᱜ ᱟᱠᱟᱫ ᱱᱤᱛᱚᱜ ᱫᱚ ᱱᱟᱦᱟᱜ ᱦᱳᱭ, ᱟᱹᱵᱤᱱ ᱴᱷᱮᱱ ᱫᱚ᱾ ᱟᱨ ᱢᱤᱫ ᱦᱟᱴ ᱜᱟᱱ ᱛᱟᱺᱜᱤ ᱵᱤᱱ, ᱟᱫᱚ ᱱᱟᱦᱟᱜ ᱱᱩᱭ ᱜᱚᱲᱚᱢᱮ ᱠᱩᱲᱤ ᱵᱟᱝᱠᱷᱟᱱ ᱱᱟᱦᱟᱜ ᱞᱤᱧ ᱵᱷᱮᱡᱟᱭᱟ ᱤᱫᱤ ᱦᱚᱴᱚ ᱠᱟᱜ ᱵᱤᱱ᱾ ᱚ ᱦᱚᱸ, ᱴᱷᱤᱠ ᱜᱮᱭᱟ ᱵᱟᱹᱦᱩᱭᱳ, ᱱᱚᱣᱟ ᱦᱚᱸ ᱴᱷᱤᱠ ᱜᱮᱵᱤᱱ ᱞᱟᱹᱭ ᱠᱮᱭᱟ᱾ ᱢᱟᱥᱮ ᱟᱹᱞᱤᱧ ᱦᱚᱸ ᱱᱚᱝᱠᱟ ᱫᱤᱱ ᱛᱤᱱᱟᱹᱜ ᱞᱤᱧ ᱦᱤᱡᱩᱜᱼᱟ, ᱦᱚᱲ ᱠᱚᱠᱚ ᱧᱮᱞ ᱞᱤᱧᱟ, ᱞᱟᱡᱟᱣ ᱯᱟᱲᱟ ᱞᱟᱹᱭᱟ ᱠᱚ, ᱞᱟᱡᱟᱣ ᱦᱚᱸ ᱵᱟᱭ ᱵᱩᱡᱷᱟᱹᱜᱼᱟ, ᱫᱤᱱᱮ ᱦᱮᱡ ᱟᱹᱠᱤᱱ ᱠᱟᱱᱟ᱾ ᱟᱨ ᱟᱹᱵᱤᱱ ᱦᱚᱸ ᱡᱟᱦᱟᱸᱭ ᱠᱚᱠᱚ ᱧᱮᱞ ᱞᱤᱧᱟ ᱱᱚᱝᱠᱟ ᱟᱹᱵᱤᱱ ᱴᱷᱮᱱ ᱫᱤᱱᱤᱧ ᱦᱤᱡᱩᱜ ᱠᱟᱱᱟ, ᱟᱹᱵᱤᱱ ᱦᱚᱸᱠᱚ ᱨᱚᱲ ᱵᱤᱱᱟ᱾ ᱞᱟᱹᱭᱟ ᱠᱚ ᱫᱷᱟᱹᱨᱛᱤ ᱟᱠᱟᱱ ᱛᱮᱠᱤᱱ ᱦᱟᱱᱮ ᱵᱟᱹᱠᱤᱱ ᱦᱟᱞᱟ ᱫᱟᱲᱮᱭᱟᱜ ᱠᱟᱱᱟ, ᱫᱤᱱ ᱠᱤᱱ ᱟᱹᱪᱩᱨ ᱦᱚᱪᱚᱭᱮ ᱠᱟᱱᱟ᱾ ᱱᱚᱣᱟ ᱫᱚᱠᱛᱟ᱾ ᱮ ᱜᱚᱲᱚᱢ ᱠᱩᱲᱤ, ᱭᱟ ᱫᱚᱠᱛᱟᱢ ᱟᱹᱜᱩᱣᱟᱫᱤᱧᱟ ᱵᱟ? ᱦᱳᱭ᱾ ᱮ ᱜᱚᱲᱚᱢ ᱠᱩᱲᱤ, ᱭᱟ ᱢᱟᱥᱮ, ᱩᱱᱟᱹᱜ ᱫᱤᱱ ᱯᱚᱨᱮᱧ ᱦᱮᱡ ᱟᱠᱟᱱᱟ, ᱟᱢᱟᱜ ᱛᱤ ᱛᱮ ᱛᱮᱦᱮᱧ ᱫᱚᱧ ᱡᱚᱢ ᱛᱚᱨᱟᱭᱟ, ᱢᱟ ᱴᱤᱢᱤᱫ ᱜᱚᱫᱟᱹᱧ ᱢᱮ᱾ ᱮ ᱜᱚᱲᱚᱢ ᱠᱩᱲᱤ᱾ ᱪᱮᱫ? ᱭᱟ ᱟᱫᱚ ᱩᱱᱟᱹᱜ ᱫᱤᱱ ᱯᱚᱨᱮᱧ ᱦᱮᱡ ᱟᱠᱟᱱᱟ, ᱟᱫᱚ ᱫᱚᱠᱛᱟ ᱡᱚᱢ ᱥᱩᱢᱩᱝ ᱛᱮᱭᱟᱢ ᱵᱤᱫᱟᱹᱭᱤᱧᱟ ᱥᱮ ᱦᱟᱱᱟ ᱜᱷᱟᱱᱴᱟ ᱠᱚᱦᱚᱸ ᱵᱟᱢ ᱧᱮᱞ ᱜᱚᱫ ᱟᱹᱧᱟ? ᱮ ᱜᱚᱲᱚᱢ ᱦᱟᱲᱟᱢ᱾ ᱦᱚᱸ᱾ ᱟᱫᱚ ᱚᱲᱟᱜ ᱨᱮ ᱜᱷᱟᱱᱴᱟ ᱦᱟᱜ ᱢᱟ ᱵᱟᱹᱪᱩᱜ ᱟᱠᱟᱫᱼᱟ᱾ ᱟᱫᱚ ᱡᱩᱫᱤᱢ ᱞᱟᱹᱭᱮᱫ ᱠᱷᱟᱱ ᱫᱚ ᱫᱩᱲᱩᱵ ᱦᱟᱛᱟᱲᱚᱜ ᱢᱮ, ᱵᱷᱟᱹᱴᱤ ᱠᱷᱚᱱᱤᱧ ᱠᱤᱨᱤᱧ ᱟᱹᱜᱩᱣᱟᱢᱟ, ᱚᱠᱟ ᱨᱮᱠᱚ ᱵᱷᱟᱹᱴᱤ ᱠᱟᱜᱼᱟ? ᱮ ᱜᱚᱲᱚᱢ ᱠᱩᱲᱤ, ᱭᱟ, ᱟᱞᱚ ᱭᱟ, ᱦᱟᱱᱮ ᱵᱷᱟᱹᱴᱤ ᱠᱷᱚᱱᱮᱢ ᱟᱹᱜᱩᱣᱟᱹᱧᱟ᱾ ᱠᱷᱟᱹᱞᱤ ᱜᱮ ᱰᱤᱸᱜᱚᱨ ᱜᱤᱧ ᱰᱤᱸᱜᱚᱨ ᱜᱚᱫᱮᱫ ᱢᱮᱭᱟ᱾ ᱮ ᱵᱟᱹᱦᱩᱭᱳ᱾ ᱦᱚᱸ, ᱦᱚᱯᱚᱱ ᱵᱟ᱾ ᱟᱫᱚ ᱚᱱᱮ ᱚᱱᱠᱟ ᱞᱟᱝ ᱨᱚᱯᱚᱲᱮᱱᱟ᱾ ᱦᱳᱭ᱾ ᱟᱫᱚ ᱴᱷᱤᱠ ᱜᱮᱭᱟ ᱛᱚᱵᱮ᱾ ᱯᱩᱭᱥᱟᱹ ᱠᱚ ᱱᱟᱜ ᱵᱤᱱ ᱧᱟᱢ ᱵᱟᱲᱟ ᱞᱮᱠᱷᱟᱱ ᱟᱹᱵᱤᱱ ᱜᱮ ᱛᱚᱵᱮ ᱤᱫᱤ ᱦᱚᱴᱚ ᱟᱹᱧ ᱵᱤᱱ᱾ ᱤᱫᱤ ᱦᱚᱴᱚ ᱠᱟᱜᱼᱟ, ᱵᱟᱝᱠᱷᱟᱱ ᱫᱚ ᱱᱟᱜ ᱜᱚᱲᱚᱢᱮ ᱠᱩᱲᱤ ᱞᱤᱧ ᱵᱷᱮᱡᱟᱭᱟ ᱤᱫᱤ ᱦᱚᱴᱚ᱾ ᱦᱳᱭ, ᱦᱳᱭ᱾ ᱴᱷᱤᱠ ᱜᱮᱭᱟ, ᱢᱟ ᱛᱚᱵᱮ ᱵᱟᱹᱦᱩ ᱭᱳ ᱞᱤᱧ ᱪᱟᱞᱟᱜ ᱠᱟᱱᱟ᱾ ᱦᱳᱭ, ᱦᱳᱭ, ᱢᱟ᱾ ᱮᱭᱟ, ᱪᱮᱞᱮᱭᱟ ᱵᱤᱡᱚᱭ? ᱦᱳᱭ ᱭᱟ᱾ ᱭᱟ, ᱪᱮᱫ ᱭᱟ ᱱᱚᱰᱮ ᱛᱤᱸᱜᱩ ᱠᱟᱛᱮ ᱟᱹᱰᱤ ᱪᱤᱱᱛᱟᱹ ᱨᱮᱢ ᱛᱟᱦᱮᱸ ᱭᱟ, ᱦᱟᱱᱮᱧ ᱠᱚᱭᱚᱜᱮᱜᱼᱟ ᱴᱨᱟᱠᱴᱚᱨ ᱛᱮ ᱥᱤᱭᱮᱫ ᱫᱚᱭ᱾ ᱦᱮᱸ᱾ ᱚᱱᱟᱜᱤᱧ ᱠᱚᱭᱚᱜ ᱟᱠᱟᱫ, ᱵᱟᱲᱟᱭᱟᱢ᱾ ᱚ ᱦᱚᱸ, ᱟᱫᱚ ᱟᱢ ᱦᱚᱸᱢ ᱥᱤ ᱦᱚᱪᱚᱭ ᱞᱟᱹᱜᱤᱫ ᱥᱮ? ᱭᱟ, ᱥᱤ ᱦᱚᱪᱚ ᱠᱟᱛᱷᱟ ᱫᱚ ᱤᱧ ᱵᱟᱵᱟ ᱞᱟᱹᱭᱮᱜᱼᱟ ᱥᱤ ᱫᱚ ᱥᱤ ᱜᱮ, ᱟᱫᱚ ᱤᱧ ᱢᱟ ᱢᱚᱱᱮ ᱛᱮᱢᱟ ᱵᱟᱝ ᱥᱤ ᱥᱟᱱᱟᱧ ᱠᱟᱱᱟ᱾ ᱭᱟ, ᱪᱮᱫᱟᱜ? ᱪᱮᱫᱟᱜ ᱵᱟᱝ? ᱦᱳᱭ᱾ ᱭᱟ, ᱱᱤᱛᱚᱜ ᱱᱚᱣᱟ ᱨᱚᱦᱚᱲ ᱨᱮ ᱥᱤ ᱢᱮ᱾ ᱦᱮᱸ᱾ ᱟᱨᱦᱚᱸ ᱫᱩᱥᱨᱟᱹ ᱜᱷᱟᱥᱚᱜᱼᱟ, ᱥᱮᱭ ᱟᱨᱦᱚᱸ ᱞᱚᱥᱚᱫ ᱨᱮᱦᱚᱸ ᱟᱨᱦᱚᱸ ᱵᱟᱨ ᱯᱮ ᱫᱷᱟᱣ ᱮᱱᱟᱝ ᱜᱮ ᱞᱚᱥᱚᱫᱚᱜᱼᱟ᱾ ᱚ ᱦᱳᱭ, ᱭᱟ, ᱞᱚᱥᱚᱫ ᱨᱮ ᱯᱮ ᱫᱷᱟᱣ ᱛᱮ ᱞᱚᱥᱚᱫᱚᱜᱼᱟ, ᱱᱤᱛᱚᱜ ᱟᱨᱦᱚᱸ ᱢᱤᱫ ᱵᱟᱨ ᱜᱟᱨᱮᱢ ᱥᱤᱭᱟ, ᱛᱟᱦᱞᱮ ᱢᱚᱬᱮ ᱜᱟᱨ ᱥᱤᱭᱟ, ᱢᱤᱫ ᱪᱟᱥ ᱨᱮ ᱡᱩᱫᱤ ᱢᱚᱬᱮ ᱜᱟᱨᱮᱢ ᱥᱤᱭᱟ, ᱦᱮᱸ᱾ ᱛᱟᱦᱞᱮ ᱠᱷᱚᱨᱚᱪ ᱛᱤᱱᱟᱹᱜ ᱯᱟᱲᱟᱜ ᱠᱟᱱᱟ ᱞᱟᱹᱭ ᱢᱮᱥᱮ? ᱭᱟ, ᱠᱟᱛᱷᱟ ᱢᱟ ᱠᱟᱱ ᱜᱮᱭᱟ, ᱠᱤᱱᱛᱩ ᱢᱟᱱᱮ ᱩᱱᱫᱤᱱ ᱫᱚ ᱱᱟᱦᱮᱞ ᱛᱮᱠᱚ ᱥᱤ ᱛᱟᱦᱮᱸ ᱫᱚ, ᱦᱳᱭ᱾ ᱢᱟᱱᱮ ᱱᱚᱣᱟ ᱥᱤᱛᱩᱝ ᱫᱤᱱ ᱠᱚ ᱯᱟᱲᱟᱜ ᱧᱚᱜ ᱠᱟᱜᱼᱟ, ᱦᱳᱭ᱾ ᱛᱟᱨᱯᱚᱨᱮ ᱫᱟᱜ ᱫᱤᱱ ᱫᱚᱠᱚ ᱞᱚᱥᱚᱫ ᱛᱮᱜᱮ ᱠᱚ ᱨᱚᱦᱚᱭ ᱛᱟᱦᱮᱸᱫ, ᱩᱱ ᱡᱚᱦᱚᱜ ᱫᱚ ᱜᱷᱟᱥ ᱠᱚ ᱜᱚᱡ ᱧᱚᱜ ᱠᱚᱜᱼᱟ ᱥᱮ᱾ ᱦᱳᱭ, ᱟᱫᱚ ᱩᱱᱫᱤᱱ ᱫᱚ ᱠᱷᱟᱹᱞᱤ ᱢᱟᱱᱮ ᱰᱟᱝᱨᱤ ᱱᱟᱦᱮᱞ ᱟᱥᱟ ᱛᱮᱜᱮ, ᱟᱨ ᱱᱮᱛᱟᱨ ᱫᱚ ᱚᱱᱠᱟ ᱜᱟᱹᱰᱤ ᱜᱷᱚᱲᱟ ᱠᱚ ᱢᱮᱱᱟᱜᱼᱟ, ᱡᱚᱛᱚ ᱦᱚᱲ ᱜᱟᱹᱰᱤ ᱜᱷᱚᱲᱟ ᱛᱮᱜᱮ ᱵᱚ ᱥᱤᱭᱮᱜᱼᱟ᱾ ᱦᱳᱭ᱾ ᱟᱫᱚ ᱱᱮᱛᱟᱨᱟᱜ ᱡᱮ ᱨᱩᱴᱚᱨ ᱡᱮ ᱠᱷᱟᱫ ᱠᱷᱟᱫ ᱮ ᱥᱤᱭᱮᱜᱼᱟ, ᱱᱤᱛᱚᱜ ᱨᱮ ᱡᱩᱫᱤ ᱢᱤᱫ ᱫᱷᱟᱣ ᱮᱢ ᱥᱤ ᱠᱟᱜᱼᱟ, ᱫᱷᱤᱱᱟᱹᱝ ᱫᱩᱥᱨᱟᱹ ᱡᱩᱫᱤ ᱟᱨᱚ ᱥᱤᱭᱟᱢ ᱠᱷᱟᱱ ᱛᱟᱹᱦᱩ ᱜᱟᱹᱦᱤᱨ ᱮ ᱠᱷᱟᱹᱲᱟ, ᱛᱟᱹᱦᱩ ᱞᱚᱫᱚᱨ ᱵᱚᱫᱚᱨ ᱪᱟᱵᱟᱜᱼᱟ᱾ ᱠᱟᱛᱷᱟ ᱢᱟ ᱠᱟᱱ ᱜᱮᱭᱟ᱾ ᱟᱨᱚ ᱱᱤᱛᱮᱢ ᱥᱤ ᱦᱚᱪᱚᱭᱟ, ᱚᱱᱟ ᱜᱷᱟᱥ ᱢᱟ ᱪᱤᱠᱟᱹ ᱦᱚᱸ ᱵᱟᱭ ᱪᱤᱠᱟᱹᱜᱼᱟ ᱵᱟᱭᱟ᱾ ᱜᱷᱟᱥ ᱫᱚ ᱟᱨᱦᱚᱸ ᱚᱢᱚᱱᱚᱜ ᱜᱮᱭᱟ᱾ ᱚ ᱦᱚᱸ, ᱚᱱᱟᱛᱮ ᱢᱮᱱᱮᱜᱼᱟ ᱥᱤ ᱦᱚᱪᱚᱭᱟᱢ ᱥᱮ ᱵᱟᱝᱟ, ᱚᱱᱟ ᱪᱤᱱᱛᱟᱹ ᱨᱮ ᱢᱮᱱᱟᱜ ᱢᱮᱭᱟ ᱵᱟᱝ? ᱦᱳᱭ, ᱟᱫᱚ ᱤᱧ ᱢᱚᱱᱮ ᱛᱤᱧ ᱞᱟᱹᱭᱟ ᱵᱟᱝᱟ ᱜᱮ᱾ ᱚ ᱦᱚᱸ᱾ ᱟᱫᱚ ᱟᱢ ᱫᱚᱢ ᱥᱤ ᱦᱚᱪᱚ ᱟᱠᱟᱫ? ᱭᱟ, ᱵᱟᱝᱟ, ᱤᱧ ᱦᱚᱸ ᱥᱤ ᱫᱚ ᱵᱟᱹᱧ ᱥᱤ ᱦᱚᱪᱚ ᱟᱠᱟᱫ, ᱵᱟᱲᱟᱭ ᱠᱮᱜᱼᱟᱢ᱾ ᱟᱫᱚ ᱱᱚᱜᱼᱚᱭ ᱴᱨᱟᱠᱴᱚᱨ ᱞᱟᱜᱟᱣ ᱠᱟᱱᱟ ᱥᱮ, ᱟᱫᱚ ᱤᱧ ᱦᱚᱸᱧ ᱢᱮᱱᱮᱜᱼᱟ ᱦᱟᱯᱮ ᱥᱮ ᱱᱚᱛᱮᱧ ᱪᱟᱞᱟᱣ ᱞᱮᱱ ᱜᱮ, ᱵᱟᱲᱟᱭ ᱠᱮᱜᱼᱟᱢ᱾ ᱦᱳᱭ, ᱟᱫᱚ ᱵᱟᱹᱫᱽ ᱤᱫᱤ ᱠᱟᱛᱮ ᱵᱟᱹᱫᱽ ᱚᱠᱟ ᱞᱮᱠᱟᱱᱟ, ᱡᱩᱫᱤ ᱴᱷᱤᱠ ᱴᱷᱟᱠ ᱜᱮ ᱠᱷᱟᱱ ᱫᱚᱢ ᱥᱤ ᱨᱮᱦᱚᱸ ᱜᱟᱱᱚᱜ ᱜᱮᱭᱟ᱾ ᱠᱟᱛᱷᱟ ᱢᱟ ᱠᱟᱱ ᱜᱮᱭᱟ᱾ ᱱᱤᱛᱚᱜ ᱵᱟᱨ ᱜᱟᱨ ᱥᱤ ᱠᱟᱛᱮ ᱫᱷᱤᱱᱟᱹᱝ ᱢᱤᱫ ᱜᱟᱨ ᱥᱤ ᱛᱮᱦᱚᱸ ᱞᱚᱥᱚᱫᱚᱜ ᱜᱮᱭᱟ ᱚᱱᱠᱟᱱ ᱵᱟᱹᱫᱽ ᱠᱚᱫᱚ᱾ ᱦᱳᱭ, ᱦᱳᱭ᱾ ᱟᱫᱚ ᱟᱵᱚ ᱢᱟ ᱵᱟᱹᱭᱦᱟᱹᱲ ᱵᱟᱹᱫᱽ, ᱚᱱᱠᱟ ᱫᱚ ᱱᱟᱦᱟᱜ ᱚᱠᱟᱨᱮ ᱜᱟᱱᱚᱜᱼᱟ? ᱤᱭᱟᱹ, ᱟᱨᱦᱚᱸ ᱤᱧ ᱵᱟᱵᱟᱭ ᱞᱟᱹᱭᱮᱫ ᱛᱟᱦᱮᱸᱫ, ᱵᱟᱝᱠᱷᱟᱱ ᱱᱤᱭᱟᱹ ᱫᱷᱟᱣ ᱫᱚᱞᱟᱝ ᱮᱨᱟ, ᱵᱟᱲᱟᱭ ᱠᱮᱜᱼᱟᱢ᱾ ᱮᱨ ᱵᱟ? ᱤᱭᱟᱹ, ᱦᱳᱭ᱾ ᱮᱨ ᱢᱟ ᱱᱮᱛᱟᱨ ᱢᱟ ᱠᱚ ᱠᱟᱸ ᱢᱟ ᱩᱠᱩᱨ ᱵᱟᱠᱚ ᱮᱨᱮᱜᱼᱟ᱾ ᱦᱳᱭ, ᱟᱫᱚ ᱮᱨ ᱢᱟ ᱵᱟᱠᱚ ᱮᱨᱮᱜᱼᱟ ᱥᱮ, ᱟᱫᱚ ᱤᱧ ᱵᱟᱵᱟ ᱠᱟᱹᱴᱤᱡ ᱭᱟ ᱵᱷᱤᱱᱟᱹ ᱵᱷᱮᱜᱟᱨ ᱫᱷᱟᱨᱟ ᱜᱮ ᱪᱤᱱᱛᱟᱹ ᱜᱮᱭᱟ, ᱵᱟᱲᱟᱭ ᱠᱮᱜᱼᱟᱢ᱾ ᱩᱱᱤ ᱯᱟᱹᱦᱤᱞ ᱠᱟᱛᱷᱟ ᱜᱮᱛᱟᱭ᱾ ᱩᱱᱤ ᱯᱟᱹᱦᱤᱞ ᱠᱟᱛᱷᱟ ᱜᱮᱛᱟᱭ᱾ ᱭᱟ, ᱟᱸᱡᱚᱢ ᱢᱮ, ᱮᱨ ᱢᱟ ᱵᱤᱱ ᱮᱨᱟ᱾ ᱦᱮᱸ᱾ ᱭᱟ, ᱱᱮᱛᱟᱨ ᱠᱩᱲᱤ ᱠᱚᱫᱚ ᱪᱷᱤᱲᱭᱟᱹᱣ ᱠᱚᱠᱚ ᱜᱟᱱᱟ ᱥᱮ ᱵᱟᱝᱟ? ᱠᱟᱛᱷᱟ ᱢᱟ ᱠᱟᱱ ᱜᱮᱭᱟ᱾ ᱚᱱᱟ ᱠᱚᱫᱚ ᱠᱚ ᱦᱤᱲᱤᱧ ᱟᱠᱟᱫᱼᱟ, ᱵᱟᱠᱷᱟᱱ ᱪᱮᱫ ᱞᱮᱠᱟ ᱡᱚᱛᱚ ᱠᱚ ᱞᱮᱵᱮᱫ ᱞᱚᱥᱚᱫ ᱦᱚᱴᱚ ᱠᱟᱜᱼᱟ᱾ ᱦᱳᱭ, ᱛᱟᱨᱯᱚᱨᱮ ᱟᱨᱦᱚᱸ ᱢᱤᱫᱴᱟᱝ ᱠᱟᱛᱷᱟ ᱦᱩᱭᱩᱜ ᱠᱟᱱᱟ, ᱤᱧ ᱚᱱᱟ ᱦᱚᱸᱧ ᱩᱭᱦᱟᱹᱨᱮᱜᱼᱟ, ᱭᱟ, ᱡᱩᱫᱤ ᱦᱚᱸᱞᱤᱧ ᱮᱨ ᱠᱮᱜᱼᱟ ᱢᱮᱱᱠᱷᱟᱱ ᱫᱚ, ᱭᱟ, ᱪᱮᱫ ᱛᱮᱭᱟᱢ ᱠᱟᱲᱦᱟᱱᱟ? ᱟᱨᱦᱚᱸ ᱴᱨᱟᱠᱴᱚᱨ ᱛᱮᱢ ᱠᱟᱲᱦᱟᱱᱟ? ᱴᱨᱟᱠᱴᱚᱨ ᱛᱮ ᱦᱚᱸ, ᱚᱱᱟ ᱦᱚᱸ ᱟᱨᱦᱚᱸ ᱰᱟᱹᱝᱨᱤ ᱱᱟᱦᱮᱞ ᱛᱮᱜᱮ᱾ ᱟᱯᱮ ᱫᱚ ᱵᱟᱹᱫᱽ ᱠᱚ ᱥᱟᱥᱛᱟ ᱜᱮ ᱛᱟᱯᱮᱭᱟ, ᱮᱨ ᱛᱮᱦᱚᱸ ᱵᱤᱱ ᱜᱟᱱᱚᱜ ᱜᱮᱭᱟ, ᱟᱫᱷᱟ ᱮᱨ ᱵᱤᱱ, ᱟᱫᱷᱟ ᱨᱚᱦᱚᱭ ᱵᱤᱱ᱾ ᱟᱞᱮ ᱫᱚ, ᱦᱳᱭ᱾ ᱢᱟᱱᱮ ᱟᱞᱮ ᱢᱟ ᱠᱚᱢ ᱫᱷᱟᱨᱟ ᱜᱮ ᱛᱟᱞᱮᱭᱟ, ᱚᱱᱟ ᱮᱨᱟᱞᱮ ᱡᱩᱫᱤ ᱚᱢᱚᱱᱚᱜᱼᱟ ᱵᱟᱝ ᱚᱢᱚᱱᱚᱜᱼᱟ, ᱛᱤᱱᱟᱹᱜ ᱪᱮᱫ ᱪᱤᱠᱟᱹᱜᱼᱟ ᱵᱟᱝ ᱪᱤᱠᱟᱹᱜᱼᱟ, ᱵᱟᱠᱷᱟᱱ ᱟᱨᱦᱚᱸ ᱴᱷᱤᱠ ᱠᱟᱛᱷᱟ ᱵᱤᱡᱚᱭᱮᱢ ᱞᱟᱹᱭ ᱠᱮᱜᱼᱟ᱾ ᱟᱪᱪᱷᱟ, ᱴᱷᱤᱠ ᱜᱮᱭᱟ ᱛᱚᱵᱮ ᱵᱤᱡᱚᱭ, ᱤᱧ ᱚᱱᱛᱮ ᱴᱨᱟᱠᱴᱚᱨ ᱥᱮᱱᱤᱧ ᱪᱟᱞᱟᱣ ᱞᱮᱱ ᱜᱮ, ᱥᱤ ᱦᱚᱪᱚᱭᱮᱫ ᱫᱚᱭ, ᱩᱱᱤ ᱛᱤᱱᱟᱹᱜ ᱠᱟᱛᱮ ᱪᱮᱫ ᱞᱮᱠᱟ ᱢᱤᱱᱤᱴ ᱮ ᱦᱟᱛᱟᱣᱮᱜᱼᱟ, ᱚᱱᱟ ᱠᱚᱧ ᱠᱩᱞᱤ ᱵᱩᱡᱷᱟᱹᱣ ᱟᱹᱜᱩᱭᱮᱭᱟ, ᱵᱟᱲᱟᱭ ᱠᱮᱜᱼᱟᱢ᱾ ᱦᱳᱭ, ᱴᱷᱤᱠ ᱜᱮᱭᱟ, ᱢᱟ, ᱟᱫᱚ ᱚᱱᱮ ᱛᱤᱱᱟᱹᱜ ᱜᱟᱱ ᱚᱸᱰᱮ ᱟᱯᱮᱭᱟᱜ ᱵᱟᱹᱫᱽ ᱥᱩᱨ ᱨᱮᱢᱟ ᱥᱤ ᱜᱮᱭᱟ, ᱦᱳᱭ᱾ ᱡᱩᱫᱤ ᱥᱤ ᱫᱟᱲᱮᱭᱟᱜ ᱠᱷᱟᱱᱮᱢ ᱥᱤ ᱛᱚᱨᱟ ᱦᱚᱪᱚᱭ ᱢᱮ᱾ ᱦᱳᱭ, ᱵᱟᱝᱟ, ᱚᱱᱟᱜᱮ ᱡᱩᱫᱤ ᱦᱟᱸᱜ ᱤᱧ ᱦᱚᱸ ᱯᱩᱭᱥᱟᱹ ᱞᱮᱠᱟᱧ ᱵᱩᱡᱷᱟᱹᱣ ᱠᱷᱟᱱ ᱫᱚᱧ ᱥᱤ ᱛᱚᱨᱟ, ᱜᱟᱨ ᱛᱚᱨᱟ ᱦᱚᱪᱚᱭᱮᱭᱟ, ᱢᱤᱫ ᱜᱟᱨ ᱨᱮ ᱨᱮᱜᱮ ᱦᱚᱸ ᱵᱩᱡᱷᱟᱹᱣ ᱠᱮᱜᱼᱟᱢ᱾ ᱦᱳᱭ, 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 ᱢᱟ᱾ ᱮᱱᱟ ᱢᱟᱥᱮ, ᱱᱩᱭ ᱜᱚᱲᱚᱢ ᱫᱚᱭ ᱚᱠᱟᱭᱮᱱᱟ? ᱠᱟᱛᱷᱟᱭ ᱮᱢᱟᱫᱤᱧ ᱛᱮ ᱟᱫᱚ ᱱᱤᱛ ᱦᱚᱸ ᱵᱟᱭ ᱦᱤᱡᱩᱜ ᱠᱟᱱᱟ᱾ ᱛᱤ ᱨᱮ ᱛᱟᱨᱮ ᱦᱤᱡᱩᱜ ᱞᱟᱹᱜᱤᱫ ᱦᱟᱸᱜ? ᱤᱧ ᱫᱚ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱩᱱᱤ ᱜᱚᱲᱚᱢ ᱛᱮᱦᱮᱧ ᱡᱩᱫᱤ ᱵᱟᱭ ᱦᱤᱡᱩᱜᱼᱟ, ᱢᱮᱱᱠᱷᱟᱱ ᱤᱧ ᱫᱚ ᱛᱤᱥ ᱨᱮᱦᱚᱸ ᱵᱟᱹᱧ ᱨᱚᱲᱟᱭᱟ᱾ ᱨᱚᱲ ᱜᱮ ᱵᱟᱹᱧ ᱨᱚᱲᱟ ᱯᱟᱨᱟ, ᱦᱮᱡ ᱜᱮ ᱵᱟᱭ ᱦᱮᱡ ᱫᱟᱲᱮᱭᱟᱜ ᱠᱟᱱᱟ᱾ ᱤᱧ ᱫᱚ ᱛᱤᱱᱟᱹᱜ ᱤᱧ ᱞᱚᱜᱚᱱ ᱪᱟᱵᱟᱭᱮᱱᱟ, ᱪᱮᱫ ᱛᱟᱨ ᱱᱟᱦᱟᱜ ᱮ ᱪᱤᱠᱟᱹᱭᱮᱜᱼᱟ, ᱢᱟᱹᱡᱩ ᱞᱮᱠᱟᱭ ᱛᱟᱭᱚᱢ ᱟᱠᱟᱱᱟ᱾ ᱤᱧ ᱫᱚ ᱨᱟᱹᱜᱤ ᱜᱤᱧ ᱵᱩᱡᱷᱟᱹᱣ ᱪᱟᱵᱟ ᱠᱮᱜᱼᱟ, ᱦᱮᱡ ᱜᱮ ᱵᱟᱭ ᱦᱮᱡ ᱦᱚᱫ ᱫᱟᱲᱮᱭᱟᱜ ᱠᱟᱱᱟ᱾ ᱮ ᱜᱚᱲᱚᱢ, ᱢᱟ, ᱟᱫᱚ ᱟᱢ ᱫᱚ ᱢᱟᱲᱟᱝ ᱨᱮᱢ ᱦᱮᱡ ᱦᱩᱭ ᱟᱠᱟᱱᱟ ᱵᱟ? ᱢᱟᱲᱟᱝ ᱨᱤᱧ ᱦᱮᱡ ᱦᱩᱭ ᱟᱠᱟᱱᱟ, ᱞᱟᱹᱭ ᱠᱟᱜ ᱢᱮ ᱞᱚᱜᱚᱱ ᱦᱤᱡᱩᱜ ᱢᱮ, ᱵᱟᱢ ᱦᱮᱡ ᱦᱚᱫ ᱫᱟᱲᱮᱭᱟᱜ ᱠᱟᱱᱟ᱾ ᱭᱟ, ᱦᱳᱭ, ᱦᱮᱡ ᱦᱮᱡ ᱛᱮᱜᱮ ᱞᱮᱴ ᱜᱚᱫ ᱱᱟ᱾ ᱟᱢ ᱢᱟᱢ ᱵᱟᱰᱟᱭ ᱜᱮᱭᱟ, ᱤᱧ ᱢᱟ ᱜᱟᱹᱰᱤ ᱰᱨᱟᱭᱵᱷᱟᱨ ᱠᱟᱹᱱᱟᱹᱧ᱾ ᱟᱫᱚ ᱚᱱᱟᱜᱮ, ᱢᱟᱱᱮ, ᱜᱟᱹᱰᱤ ᱠᱚᱠᱚ ᱤᱫᱤᱭᱟ ᱥᱮ, ᱩᱱᱠᱩ ᱤᱧ ᱴᱷᱮᱱ ᱠᱚ ᱪᱟᱞᱟᱣ ᱞᱮᱱᱟ᱾ ᱩᱱᱠᱩ ᱥᱟᱝᱜᱮ ᱨᱚᱯᱚᱲ ᱨᱚᱯᱚᱲ ᱛᱮᱜᱮ ᱠᱟᱹᱡ ᱤᱧ ᱰᱮᱨᱤ ᱧᱚᱜ ᱮᱱᱟ᱾ ᱚ, ᱴᱷᱤᱠ ᱜᱮᱭᱟ, ᱢᱟ ᱛᱚᱵᱮ ᱟᱫᱚ ᱞᱚᱜᱚᱱᱚᱜ ᱟᱞᱟᱝ᱾ ᱞᱚᱜᱚᱱᱚᱜ ᱟᱞᱟᱝ ᱵᱟ? ᱦᱳᱭ᱾ ᱴᱷᱤᱠ ᱜᱮᱭᱟ ᱛᱚᱵᱮ ᱜᱚᱲᱚᱢ, ᱞᱚᱜᱚᱱᱚᱜ ᱟᱞᱟᱝ᱾ ᱦᱳᱭ᱾ ᱮ ᱜᱚᱲᱚᱢ, ᱭᱟ ᱦᱟᱯᱮ ᱥᱮ᱾ ᱟᱢ ᱟᱠᱟ ᱯᱟᱠᱟ ᱪᱟᱵᱟᱭᱮᱱ ᱫᱚ᱾ ᱟᱢ ᱞᱮᱠᱟ ᱜᱮᱢ ᱵᱩᱡᱷᱟᱹᱜ ᱠᱟᱱᱟ᱾ ᱧᱮᱞ ᱧᱮᱞ ᱛᱤᱧ ᱥᱚᱵᱚᱜᱟ ᱥᱮ, ᱚᱱᱠᱟᱱᱟᱜ ᱟᱠᱟ ᱯᱟᱠᱟᱢ ᱥᱚᱵᱚᱜ ᱦᱚᱪᱚᱧᱟ, ᱟᱢ ᱫᱚᱢ ᱨᱮᱭᱟᱲᱚᱜᱼᱟ᱾ ᱭᱟ ᱦᱟᱯᱮ ᱥᱮ ᱜᱚᱲᱚᱢ, ᱟᱞᱚᱢ ᱟᱠᱟ ᱯᱟᱠᱟ ᱞᱮᱱ ᱥᱚᱵᱚᱜ ᱦᱚᱪᱚ᱾ ᱛᱤᱱᱟᱹᱜ ᱞᱚᱜᱚᱱ ᱥᱚᱵᱚᱜᱟ ᱢᱟᱥᱮ ᱟᱢ ᱜᱮ ᱞᱟᱹᱭ ᱢᱮ᱾ ᱜᱚᱲᱚᱢ ᱪᱮᱞᱮᱭᱟ, ᱚᱠᱟ ᱞᱮᱠᱟᱢ ᱵᱩᱡᱷᱟᱹᱣ ᱠᱮᱜᱼᱟ? ᱮ ᱜᱚᱲᱚᱢ, ᱵᱩᱡᱷᱟᱹᱣ ᱢᱟ ᱤᱧ ᱢᱟ ᱵᱮᱥ ᱜᱤᱧ ᱵᱩᱡᱷᱟᱹᱣᱮᱜᱼᱟ᱾ ᱮ ᱜᱚᱲᱚᱢ, ᱟᱫᱚ ᱪᱤᱠᱟᱹ ᱵᱮᱥ ᱵᱟᱢ ᱵᱩᱡᱷᱟᱹᱣᱮᱜᱼᱟ? ᱯᱩᱨᱟᱹᱧ ᱟᱨᱟᱜ ᱪᱟᱵᱟ ᱜᱚᱫ ᱠᱮᱜᱼᱟ ᱥᱚᱵᱚᱜ ᱥᱚᱵᱚᱜ ᱛᱮ᱾ ᱭᱟ, ᱱᱚᱣᱟ ᱢᱟ ᱦᱟᱹᱱᱤ ᱴᱮᱢᱯᱟ ᱴᱨᱟᱠᱴᱚᱨ ᱰᱨᱟᱭᱵᱷᱟᱨᱟᱜ ᱞᱮᱠᱟ ᱨᱚᱲ ᱢᱟ ᱟᱸᱡᱚᱢᱚᱜ ᱠᱟᱱᱟ ᱥᱮ? ᱱᱩᱭ ᱢᱟ ᱩᱱᱤ ᱨᱟᱢᱫᱩ ᱦᱚᱯᱚᱱ ᱮᱨᱟ ᱠᱟᱱᱟᱭ ᱥᱮ? ᱟᱨ ᱩᱱᱤ ᱨᱟᱢᱫᱩ ᱵᱩᱲᱦᱤ ᱪᱮᱫ ᱞᱮᱠᱟ ᱠᱷᱟᱹᱞᱤ ᱤᱭᱟᱹᱭ ᱞᱟᱹᱭ ᱜᱚᱫ ᱛᱟᱭᱟ, ᱠᱷᱩᱵ ᱥᱟᱛᱚᱨᱮ ᱞᱟᱹᱭ ᱛᱟᱭᱟ, ᱤᱧ ᱦᱚᱯᱚᱱ ᱮᱨᱟ ᱫᱚ ᱚᱱᱠᱟ ᱫᱚ ᱵᱟᱝᱟ, ᱦᱟᱹᱱᱠᱩ ᱞᱮᱠᱟ ᱱᱟᱹᱱᱠᱩ ᱞᱮᱠᱟ, ᱤᱧ ᱫᱚ ᱧᱩᱛᱩᱢ ᱫᱚ ᱛᱤᱥ ᱦᱚᱸ ᱵᱟᱭ ᱵᱚᱫᱱᱟᱢ ᱛᱤᱧᱟ, ᱥᱮ ᱚᱠᱟᱨᱮ ᱛᱤᱥ ᱦᱚᱸ ᱨᱚᱲ ᱫᱚ ᱵᱟᱭ ᱟᱸᱡᱚᱢ ᱦᱚᱪᱚ ᱠᱟᱫᱤᱧᱟ᱾ ᱟᱨ ᱱᱚᱰᱮ ᱫᱚ ᱪᱮᱫ ᱮ ᱪᱤᱠᱟᱹᱭᱮᱜᱼᱟ? ᱱᱩᱠᱤᱱ ᱥᱟᱶ ᱢᱟᱠᱤᱱ ᱜᱚᱲᱚᱢᱮᱭᱟ, ᱱᱚᱰᱮ ᱞᱟᱛᱟᱨ ᱪᱮᱫ ᱠᱤᱱ ᱪᱤᱠᱟᱹᱭᱮᱜᱼᱟ? ᱦᱟᱯᱮ, ᱵᱟᱭ ᱜᱟᱱᱚᱜᱼᱟ, ᱟᱡ ᱤᱧ ᱦᱚᱦᱚ ᱟᱹᱜᱩᱭᱟ ᱟᱨᱤᱧ ᱫᱮᱠᱷᱟᱣᱟᱭᱟ, ᱟᱹᱰᱤ ᱥᱟᱛᱚᱨᱮ ᱞᱟᱹᱭ ᱛᱟᱭ ᱫᱚ ᱵᱟ᱾ ᱦᱮᱸ? ᱤᱭᱟ, ᱦᱟᱯᱮ ᱥᱮ, ᱥᱩᱯᱟᱹᱭ ᱠᱟᱹᱡ ᱤᱧ ᱯᱷᱳᱱᱟᱭ ᱜᱮ, ᱚᱠᱟᱨᱮ ᱢᱮᱱᱟᱜ ᱟᱠᱟᱫᱮᱭᱟ? ᱦᱮᱞᱳ, ᱦᱚ ᱥᱩᱯᱟᱹᱭ, ᱚᱠᱟᱨᱮᱭᱟ? ᱭᱟ, ᱱᱟᱰᱮ ᱵᱟᱹᱨᱩ ᱵᱩᱴᱟᱹ ᱦᱤᱡᱩᱜ ᱢᱮ, ᱵᱟᱹᱨᱩ ᱵᱩᱴᱟᱹ ᱦᱤᱡᱩᱜ ᱢᱮ, ᱱᱟᱹᱠᱤᱱ ᱵᱟᱨᱭᱟ ᱠᱩᱢᱵᱽᱲᱩᱧ ᱥᱟᱵ ᱟᱠᱟᱫ ᱠᱤᱱᱟ, ᱵᱟᱲᱟᱭᱟᱢ? ᱭᱟ, ᱵᱟᱝᱟ, ᱟᱢ ᱦᱤᱡᱩᱜ ᱢᱮ ᱛᱚ ᱞᱚᱜᱚᱱ, ᱱᱤᱛ ᱜᱮ᱾ ᱭᱟ, ᱢᱮᱱᱟᱜ ᱠᱤᱱ ᱜᱮᱭᱟ, ᱩᱱᱠᱤᱱ ᱠᱚᱫᱚ ᱵᱟᱹᱠᱤᱱ ᱵᱟᱲᱟᱭ ᱟᱠᱟᱫ ᱟᱨ ᱤᱧ ᱦᱚᱸ ᱵᱟᱹᱠᱤᱱ ᱧᱮᱞ ᱟᱠᱟᱫᱤᱧᱟ᱾ ᱟᱢ ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ᱾ ᱦᱟᱯᱮ, ᱥᱟᱞᱟ ᱟᱹᱰᱤ ᱥᱟᱛᱚᱞᱮ ᱞᱟᱹᱭ ᱠᱟᱱ ᱛᱟᱭᱟ ᱦᱚᱯᱚᱱ ᱮᱨᱟ ᱵᱟ᱾ ᱱᱤᱛᱚᱜ ᱤᱧ ᱦᱚᱦᱚ ᱟᱹᱜᱩᱭ ᱢᱮ ᱟᱨ ᱫᱮᱠᱷᱟᱣᱟᱢ ᱠᱟᱱᱟ ᱡᱮ ᱦᱚᱯᱚᱱ ᱮᱨᱟ ᱱᱚᱰᱮ ᱪᱮᱫ ᱮ ᱪᱤᱠᱟᱹᱭᱮᱫ ᱛᱟᱢᱟ ᱢᱮᱱᱛᱮ᱾ ᱦᱤᱞᱤ, ᱦᱤᱞᱤ᱾ ᱪᱮᱫ ᱮ ᱵᱤᱡᱚᱭ? ᱟᱢᱤᱡ ᱦᱚᱯᱚᱱ ᱮᱨᱟᱢ ᱚᱠᱟ ᱟᱠᱟᱫᱟ? ᱚᱲᱟᱜ ᱨᱮ ᱢᱮᱱᱟᱭᱟ᱾ ᱚᱲᱟᱜ ᱨᱮ ᱢᱮᱱᱟᱭᱟ? ᱟᱫᱚ? ᱟᱹᱰᱤ ᱵᱷᱟᱹᱜᱤ ᱛᱚ, ᱟᱹᱰᱤ ᱪᱚᱨᱚᱠ ᱟᱢ ᱞᱟᱹᱭ ᱵᱟᱢ ᱜᱟᱱ ᱫᱟᱲᱮᱭᱟᱜ ᱠᱟᱱᱟ, ᱚᱲᱟᱜ ᱨᱮ ᱢᱮᱱᱟᱭᱟ ᱵᱟ, ᱦᱮᱸ? ᱭᱟ, ᱦᱟᱸᱰᱮ ᱵᱟᱹᱨᱩ ᱵᱩᱴᱟᱹ ᱨᱮ ᱪᱮᱫ ᱮ ᱪᱤᱠᱟᱹᱭᱮᱫ ᱛᱟᱢᱟ, ᱚᱱᱟ ᱫᱚ ᱵᱟᱝ, ᱟᱢ ᱟᱹᱰᱤ ᱪᱚᱨᱚᱠ ᱟᱨᱦᱚᱸᱢ ᱞᱟᱹᱭ ᱜᱚᱫᱮᱜ ᱵᱟᱝ, ᱚᱲᱟᱜ ᱨᱮ ᱢᱮᱱᱟᱭᱟ᱾ ᱪᱮᱫ ᱟᱫᱚ ᱪᱤᱠᱟᱹᱭᱟ? ᱫᱤᱱ ᱜᱤᱧ ᱢᱟᱱᱟ ᱢᱮ ᱛᱟᱦᱮᱸᱫ, ᱫᱤᱱ ᱜᱤᱧ ᱢᱟᱱᱟ ᱢᱮ ᱛᱟᱦᱮᱸᱫ, ᱭᱟ, ᱦᱚᱯᱚᱱ ᱮᱨᱟ ᱫᱚ ᱠᱟᱹᱡ ᱥᱟᱢᱵᱲᱟᱣ ᱧᱚᱜ ᱢᱮ, ᱦᱟᱱᱛᱮ ᱱᱟᱛᱮ ᱫᱟᱬᱟᱱ ᱠᱟᱱᱟ ᱟᱹᱛᱷᱟᱹᱲᱤ, ᱟᱢ ᱢᱟ ᱤᱧᱟᱹᱜ ᱠᱟᱛᱷᱟ ᱵᱟᱢ ᱟᱸᱡᱚᱢ᱾ ᱟᱨᱦᱚᱸ ᱤᱧ ᱜᱮ ᱢᱤᱛᱟᱹᱧᱟ, ᱵᱟᱝᱟ ᱪᱮᱫ ᱢᱟᱹᱭ ᱦᱟᱱᱟ ᱱᱟᱣᱟᱢ ᱫᱳᱥᱮ ᱠᱟᱱᱟ ᱵᱟ? ᱟᱫᱚ ᱚᱠᱟ ᱨᱮ ᱦᱟᱸᱜ ᱧᱮᱞ ᱦᱚᱴᱚ ᱜᱚᱫ ᱟᱠᱟᱫᱟ? ᱚᱠᱟᱨᱮᱢ ᱧᱮᱞ ᱟᱠᱟᱫᱮᱭᱟ? ᱟᱢ ᱦᱤᱡᱩᱜ ᱢᱮ ᱥᱮ ᱪᱚᱞᱚ ᱥᱮ ᱵᱟᱹᱨᱩ ᱵᱩᱴᱟᱹ ᱨᱮ ᱪᱮᱫ ᱮ ᱪᱤᱠᱟᱹᱭᱮᱫ ᱛᱟᱢᱟ? ᱟᱹᱰᱤ ᱥᱟᱛᱚᱞᱮᱢ ᱞᱟᱹᱭ ᱛᱟᱢ ᱫᱚ᱾ ᱡᱮ ᱵᱟᱝ ᱢᱟᱹᱭ ᱫᱚ ᱵᱟᱭ ᱚᱱᱠᱟᱱᱟ᱾ ᱵᱟᱹᱨᱩ ᱡᱚᱢᱮ ᱪᱟᱞᱟᱣ ᱭᱟ, ᱵᱟᱹᱨᱩ ᱡᱚᱢᱮ ᱥᱮ ᱪᱮᱫ ᱪᱤᱠᱟᱹᱭᱟᱢ? ᱦᱤᱡᱩᱜ ᱢᱮ, ᱧᱮᱞᱮ ᱢᱮ᱾ ᱟᱨ ᱟᱹᱰᱤ ᱥᱟᱛᱚ ᱠᱷᱟᱹᱞᱤ ᱵᱚᱦᱚᱜ ᱨᱮᱢ ᱫᱤᱯᱤᱞ ᱟᱠᱟᱫᱮ ᱫᱚ᱾ ᱞᱟᱹᱭᱟ ᱠᱷᱟᱹᱞᱤ ᱢᱟᱹᱭ ᱫᱚ ᱵᱟᱭ ᱚᱱᱠᱟᱱᱟ᱾ ᱟᱨ ᱚᱱᱟ ᱦᱟᱹᱱᱠᱩᱡ ᱠᱩᱲᱤ ᱞᱮᱠᱟ ᱫᱚ ᱱᱩᱭ ᱫᱚ ᱵᱟᱭ ᱱᱚᱝᱠᱟᱱᱟ ᱵᱟ? ᱦᱤᱡᱩᱜ ᱢᱮᱥᱮ ᱟᱢ᱾ ᱦᱤᱡᱩᱜ ᱢᱮ ᱦᱤᱞᱤ, ᱦᱤᱡᱩᱜ ᱢᱮ, ᱦᱤᱡᱩᱜ ᱢᱮ ᱦᱤᱞᱤ, ᱦᱤᱡᱩᱜ ᱢᱮ, ᱞᱚᱜᱚᱱ ᱧᱮᱞ ᱠᱤᱱ ᱢᱮ, ᱱᱟᱹᱠᱤᱱ ᱧᱮᱞ ᱠᱤᱱ ᱢᱮ, ᱱᱟᱹᱠᱤᱱ ᱧᱮᱞ ᱠᱤᱱ ᱢᱮ, ᱧᱮᱞ ᱠᱤᱱ ᱢᱮ, ᱱᱩᱠᱩ ᱡᱚᱛᱚ ᱪᱟᱵᱟ ᱠᱟᱛᱮ ᱠᱤᱱ ᱫᱩᱲᱩᱵ ᱛᱷᱤᱨ ᱠᱟᱱᱟ ᱥᱮ ᱵᱟᱝᱟ? ᱪᱟᱵᱟ? ᱮ ᱵᱟᱵᱟ, ᱵᱟᱝᱟ, ᱵᱟᱹᱞᱤᱧ ᱪᱟᱵᱟ ᱟᱠᱟᱜᱼᱟ, ᱢᱮᱱᱟᱜ ᱜᱮᱭᱟ ᱯᱟᱥᱮ᱾ ᱢᱮᱱᱟᱜ ᱜᱮᱭᱟ? ᱦᱳᱭ, ᱦᱳᱭ᱾ ᱧᱮᱞᱮᱭᱟᱢ, ᱠᱚᱢ ᱥᱮ ᱠᱚᱢ ᱟᱪᱪᱷᱟ, ᱪᱮᱫ ᱮᱢ ᱪᱤᱠᱟᱹᱭᱟ ᱱᱚᱰᱮ? ᱞᱟᱡᱟᱣ ᱦᱚᱸ ᱵᱟᱹᱠᱤᱱ ᱵᱩᱡᱷᱟᱹᱣ ᱫᱚ, ᱟᱨᱦᱚᱸ ᱠᱤᱱ ᱢᱮᱱᱟ, "ᱥᱟᱨᱮᱡ ᱟᱠᱟᱱ ᱜᱮᱭᱟ᱾" ᱭᱟ, ᱦᱳᱭ, ᱱᱩᱭ ᱴᱨᱟᱠᱴᱚᱨ ᱰᱨᱟᱭᱵᱷᱟᱨ ᱴᱷᱮᱱ ᱯᱟᱜ ᱠᱟᱛᱮ ᱪᱮᱫ ᱵᱟᱢ ᱵᱟᱲᱟᱭᱟ, ᱦᱮᱸ? ᱭᱟ, ᱦᱟᱹᱱᱤ ᱡᱟᱦᱟᱸ ᱱᱟᱹᱭ ᱡᱟᱦᱟᱸ ᱯᱩᱭᱥᱟᱹ ᱠᱚ ᱠᱚᱭ ᱛᱮ ᱵᱚᱞᱚᱱᱟᱭ, ᱟᱨ ᱫᱩᱱᱤᱭᱟᱹ ᱵᱟᱹᱦᱩ ᱠᱩᱲᱤ, ᱫᱩᱱᱤᱭᱟᱹ ᱰᱟᱺᱜᱩᱣᱟᱹ ᱠᱩᱲᱤ, ᱫᱩᱱᱤᱭᱟᱹ ᱥᱟᱹᱲᱤ ᱠᱩᱲᱤ, ᱫᱩᱱᱤᱭᱟᱹ ᱨᱟᱹᱲᱤ ᱠᱩᱲᱤ, ᱡᱷᱚᱛᱚ ᱠᱩᱲᱤ ᱟᱢ ᱜᱮ ᱠᱷᱟᱹᱞᱤ ᱱᱚᱢᱵᱚᱨ ᱢᱟᱢ ᱟᱹᱪᱩᱨ ᱟᱠᱟᱫ ᱠᱚᱣᱟ, ᱦᱮᱸ? ᱦᱮᱸᱭᱟ, ᱴᱨᱟᱠᱴᱚᱨᱮᱢ ᱪᱟᱹᱞᱩᱭᱟ, ᱪᱟᱹᱞᱩᱭᱟ, ᱜᱚᱴᱟᱭᱟ ᱰᱨᱟᱭᱵᱷᱟᱨ ᱟᱹᱪᱩᱨᱚᱜ ᱠᱟᱱ ᱛᱟᱢᱟ᱾ ᱜᱚᱴᱟᱧ ᱰᱨᱟᱭᱵᱷᱟᱨ ᱮᱱᱟ, ᱚᱠᱟᱨᱮ ᱤᱧ ᱫᱚ ᱜᱚᱴᱟᱧ ᱰᱨᱟᱭᱵᱷᱟᱨ ᱮᱱᱟ? ᱦᱳᱭ ᱭᱟ, ᱱᱚᱜᱼᱚᱭ ᱭᱟ, ᱨᱮᱰ ᱦᱮᱱᱰ ᱨᱮ ᱥᱟᱵ ᱟᱠᱟᱫ ᱢᱮᱭᱟ, ᱮᱱ ᱨᱮᱦᱚᱸ ᱟᱨᱦᱚᱸ ᱵᱟᱢ ᱢᱮᱱᱮᱜᱼᱟ, ᱚᱠᱟᱨᱤᱧ ᱰᱨᱟᱭᱵᱷᱟᱨ ᱮᱱᱟ ᱵᱟ? ᱭᱟ, ᱱᱚᱜᱼᱚᱭ ᱜᱟᱢᱪᱷᱟ ᱵᱤᱱ ᱟᱴᱮᱫ ᱟᱠᱟᱫ, ᱱᱚᱜᱼᱚᱭ, ᱱᱚᱣᱟ ᱜᱟᱡᱟᱲ ᱫᱟᱱᱟ ᱨᱮ ᱵᱤᱱ ᱪᱮᱫ ᱵᱤᱱ ᱪᱤᱠᱟᱹᱭᱟ? ᱪᱮᱫ ᱵᱤᱱ ᱪᱤᱠᱟᱹᱭᱟ? ᱵᱟᱹᱧ ᱟᱸᱡᱚᱢ ᱟᱠᱟᱫ ᱵᱤᱱᱟ ᱥᱮ? ᱢᱮᱱᱟᱜ ᱛᱟᱹᱵᱤᱱᱟ ᱥᱮ ᱵᱟᱝ ᱟᱹᱵᱤᱱᱟᱜ ᱫᱚ ᱞᱟᱹᱭ ᱵᱤᱱ ᱥᱮ᱾ ᱚᱠᱟ ᱛᱮ ᱦᱚᱯᱚᱱ ᱮᱨᱟᱧ ᱱᱚᱰᱮ ᱵᱤᱱ ᱟᱹᱜᱩ ᱟᱠᱟᱫᱮᱭᱟ? ᱞᱟᱹᱭ ᱵᱤᱱ᱾ ᱮᱭᱳ, ᱡᱚᱢᱟᱜ ᱨᱮᱦᱚᱸ ᱠᱚ ᱞᱟᱡᱟᱜ ᱛᱮ᱾ ᱛᱷᱤᱨᱚᱜ ᱢᱮ, ᱟᱢ ᱦᱚᱸ᱾ ᱪᱮᱫ ᱞᱮᱠᱟᱢ ᱦᱮᱡ ᱠᱟᱱᱟ ᱱᱚᱰᱮ? ᱦᱮᱸ? ᱱᱟᱣᱟ ᱱᱟᱣᱟ ᱯᱟᱲᱟᱣ ᱟᱠᱟᱫ ᱛᱮ ᱡᱚᱢᱟᱜ ᱨᱮᱦᱚᱸ ᱵᱟᱢ ᱞᱟᱡᱟᱜ ᱠᱟᱱᱟ ᱵᱟ? ᱞᱟᱡᱟᱣ ᱵᱚᱛᱚᱨ? ᱪᱮᱫ ᱨᱮᱭᱟᱜ ᱞᱟᱡᱟᱣ ᱵᱚᱛᱚᱨ ᱫᱚ ᱵᱩᱡᱷᱟᱹᱣᱟ? ᱮᱛᱮᱱᱟᱜ ᱟᱹᱰᱤᱭᱟᱹ ᱵᱟᱝ, ᱞᱟᱡᱟᱣ ᱫᱷᱚᱨᱚᱢ ᱠᱚᱫᱚ ᱵᱩᱡᱷᱟᱹᱣᱮᱫᱼᱟ ᱥᱮ ᱵᱟᱝᱟ? ᱱᱚᱝᱠᱟᱢ ᱠᱟᱹᱢᱤ ᱠᱮᱫᱼᱟ, ᱟᱹᱛᱩ ᱴᱚᱞᱟ ᱯᱟᱲᱟ ᱨᱮ ᱪᱮᱫ ᱞᱮᱠᱟ ᱨᱮ ᱤᱧᱟᱹᱜ ᱢᱮᱫ ᱢᱟᱧ ᱫᱮᱠᱷᱟᱣ ᱫᱟ ᱥᱮ ᱤᱧ? ᱫᱩᱱᱤᱭᱟᱹ ᱦᱚᱲ ᱴᱷᱮᱱ ᱱᱚᱣᱟ ᱪᱮᱫ ᱱᱚᱝᱠᱟ ᱦᱚᱲ ᱠᱟᱛᱮ ᱠᱚ ᱫᱮᱠᱷᱟᱣ ᱠᱟᱱᱟ ᱟᱢ, ᱵᱟᱥᱮ? ᱟᱫᱚ ᱵᱟᱝᱟ ᱵᱟ, ᱩᱱᱫᱤᱱ ᱚᱠᱟ ᱞᱮᱠᱟᱢ ᱞᱟᱹᱭ ᱵᱟᱲᱟ ᱠᱚ ᱛᱟᱦᱮᱸᱫ? ᱢᱟᱱᱮ ᱟᱹᱰᱤ ᱥᱟᱛᱚᱞ ᱭᱟ, ᱟᱹᱰᱤ ᱥᱟᱛᱚᱞ ᱭᱟ᱾ ᱦᱮᱸ, ᱤᱧᱤᱡ ᱢᱟᱹᱭ ᱫᱚ ᱚᱱᱠᱟ ᱫᱚ ᱵᱟᱝᱟ, ᱦᱟᱹᱱᱤᱡ ᱢᱟᱹᱭ ᱜᱮᱥᱮ ᱚᱱᱠᱟᱭ ᱨᱚᱲ ᱠᱮᱜᱼᱟ, ᱩᱱᱤ ᱢᱟᱹᱭ ᱜᱮᱥᱮ ᱦᱟᱸᱰᱮ ᱠᱚ ᱥᱟᱵ ᱠᱮᱫᱮᱭᱟ, ᱢᱮᱱᱠᱷᱟᱱ ᱤᱧᱤᱡ ᱢᱟᱹᱭ ᱫᱚ ᱚᱱᱠᱟ ᱫᱚ ᱵᱟᱝᱟ᱾ ᱚᱱᱠᱟ ᱫᱚ ᱵᱟᱝᱟ᱾ ᱫᱤᱠᱩ ᱞᱮᱠᱟ ᱫᱚ ᱟᱨ ᱧᱮᱞ ᱢᱮ ᱱᱟ, ᱪᱮᱫ ᱜᱟᱢᱪᱷᱟ ᱟᱹᱰᱤ ᱠᱟᱛᱮ ᱪᱤᱠᱟᱹᱭᱟ? ᱪᱮᱫ ᱱᱚᱰᱮ ᱵᱤᱱ ᱪᱤᱠᱟᱹᱭᱮᱫᱼᱟ, ᱞᱟᱹᱭ ᱵᱤᱱ ᱥᱮ ᱠᱟᱠᱟ? ᱪᱮᱫ ᱮᱢ ᱪᱤᱠᱟᱹᱭᱟ? ᱱᱚᱜᱼᱚᱭ ᱧᱮᱞ ᱠᱮᱫ ᱢᱮ ᱫᱚ, ᱜᱟᱢᱪᱷᱟ ᱠᱟᱛᱮ ᱪᱮᱫ ᱵᱤᱱ ᱪᱤᱠᱟᱹᱭᱟ? ᱪᱮᱫ ᱮᱢ ᱪᱤᱠᱟᱹᱭᱟ? ᱦᱮᱸ, ᱵᱤᱡᱚᱭ, ᱱᱚᱝᱠᱟ ᱡᱚᱵᱟᱵᱮ ᱟᱸᱡᱚᱢ ᱛᱮ ᱪᱮᱫ ᱦᱚᱸ ᱵᱟᱭ ᱪᱤᱠᱟᱹ ᱟᱠᱟᱫᱼᱟ᱾ ᱮᱭᱟ, ᱵᱤᱡᱚᱭᱟ, ᱡᱩᱫᱤ ᱦᱚᱯᱚᱱ ᱮᱨᱟ ᱜᱮ ᱱᱚᱝᱠᱟ, ᱛᱚᱵᱮ ᱮᱸᱜᱟᱛᱟᱜ ᱠᱟᱛᱷᱟ ᱫᱚ ᱪᱮᱫ ᱤᱧ ᱞᱟᱹᱭᱟ ᱤᱧ ᱫᱚ? ᱟᱫᱚ ᱞᱟᱹᱭ ᱯᱮ, ᱟᱨ ᱪᱮᱫ ᱮᱢ ᱞᱟᱹᱭᱟ? ᱚᱱᱟᱢ ᱵᱟᱲᱟᱭ ᱫᱟᱲᱮᱭᱟᱜ ᱠᱟᱱ ᱜᱮᱭᱟ᱾ ᱠᱟᱛᱷᱟ ᱢᱟ ᱠᱟᱱ ᱜᱮᱭᱟ, ᱨᱟᱺᱰᱤ ᱵᱩᱰᱷᱤᱭᱟᱜ ᱠᱟᱛᱷᱟ ᱵᱟᱭᱟ᱾ ᱦᱟᱱᱟ ᱱᱟᱦᱟᱜ ᱢᱚᱪᱟ ᱢᱚᱪᱟ ᱛᱷᱤᱨ ᱫᱚ ᱛᱟᱹᱵᱤᱱ, ᱵᱩᱡᱷᱟᱹᱣ ᱠᱮᱫ ᱵᱤᱱ? ᱦᱟᱱᱟ ᱱᱟᱦᱟᱜ ᱠᱷᱟᱹᱞᱤ ᱢᱟᱹᱞᱤ ᱫᱟᱜ ᱛᱮ ᱤᱧ ᱫᱚ ᱟᱞᱚᱵᱤᱱ ᱢᱮᱛᱟᱹᱧᱟ ᱟᱨ ᱤᱧ ᱦᱚᱸ ᱟᱞᱚᱵᱤᱱ ᱢᱮᱛᱟᱭᱟ᱾ ᱪᱮᱫ ᱠᱷᱟᱹᱞᱤ ᱢᱟᱹᱞᱤ ᱛᱮ ᱵᱟᱹᱞᱤᱧ ᱞᱟᱹᱭᱟ? ᱱᱚᱜᱼᱚᱭ ᱞᱮ ᱦᱮᱡ ᱧᱟᱢ ᱟᱠᱟᱫ ᱵᱤᱱᱟ, ᱟᱨᱦᱚᱸ ᱵᱤᱱ ᱞᱟᱹᱭᱟ ᱠᱷᱟᱹᱞᱤ ᱢᱟᱹᱞᱤ ᱛᱮ᱾ ᱭᱟ, ᱟᱢ ᱰᱨᱟᱭᱵᱷᱟᱨ ᱫᱚ ᱛᱷᱤᱨᱚᱜ ᱢᱮ, ᱟᱢ ᱫᱚ ᱵᱟᱞᱮ ᱨᱚᱲ ᱦᱚᱪᱚ ᱟᱢᱟ᱾ ᱚᱡᱮ ᱠᱟᱜ ᱛᱮᱢ ᱪᱟᱞᱟᱜ᱾ ᱭᱟ, ᱨᱚᱲ ᱦᱚᱪᱚ ᱢᱟᱱᱮ ᱠᱷᱟᱹᱞᱤ, ᱢᱟᱱᱮ ᱩᱫᱢᱟ ᱯᱩᱲᱤᱭᱟᱹ, ᱦᱟᱱᱟ ᱵᱟᱪᱠᱚᱢ ᱰᱟᱹᱦᱤ, ᱡᱚᱛᱚ ᱰᱟᱹᱦᱤ ᱟᱢ ᱥᱤ ᱞᱚᱴᱚᱢ ᱪᱟᱵᱟ ᱠᱮᱫ ᱫᱚ ᱭᱟ᱾ ᱭᱟ, ᱠᱟᱛᱷᱟ ᱵᱩᱡᱷᱟᱹᱣ ᱯᱮ ᱥᱮ᱾ ᱧᱮᱞ ᱵᱤᱱ, ᱟᱯᱮ ᱡᱟᱦᱟᱸ ᱞᱮᱠᱟ ᱯᱮ ᱵᱩᱡᱷᱟᱹᱣᱮᱫᱼᱟ, ᱭᱟ, ᱚᱱᱠᱟ ᱠᱚᱫᱚ ᱪᱮᱫ ᱦᱚᱸ ᱵᱟᱹᱞᱤᱧ ᱪᱤᱠᱟᱹ ᱟᱠᱟᱫᱼᱟ᱾ ᱢᱟᱱᱮ, ᱟᱞᱮ ᱵᱚᱠᱟ ᱜᱮᱭᱟ ᱥᱮ ᱟᱞᱮ ᱯᱟᱜᱽᱞᱟ ᱜᱮᱭᱟ? ᱵᱚᱠᱟ ᱜᱮᱭᱟᱢ ᱥᱮ ᱯᱟᱜᱽᱞᱟ ᱜᱮᱭᱟ? ᱭᱟ, ᱱᱚᱰᱮ ᱫᱚ ᱟᱹᱞᱤᱧ ᱫᱚ ᱪᱮᱫ ᱞᱤᱧ ᱪᱤᱠᱟᱹᱭᱟ, ᱵᱟᱯᱮ ᱯᱮ ᱵᱟᱰᱟᱭᱟ? ᱪᱮᱫ ᱞᱤᱧ ᱪᱤᱠᱟᱹᱭᱟ? ᱱᱟᱹᱭ ᱯᱨᱟᱭ ᱵᱤᱡᱚᱭ ᱟᱸᱡᱚᱢ ᱟᱠᱟᱫ ᱵᱤᱱᱟᱭ? ᱟᱫᱚ ᱧᱮᱞ ᱟᱠᱟᱫ ᱠᱤᱱᱟ, ᱱᱚᱜᱼᱚᱭ ᱵᱟᱢ ᱧᱮᱞᱮᱫ ᱠᱤᱱᱟ ᱟᱨᱦᱚᱸ? ᱭᱟ, ᱚᱱᱟ ᱢᱟ ᱠᱟᱛᱷᱟ ᱜᱮ᱾ ᱧᱮᱞ ᱟᱠᱟᱫ ᱞᱤᱧ ᱛᱟᱦᱮᱸᱫ, ᱟᱸᱡᱚᱢ ᱟᱠᱟᱫ ᱞᱤᱧ ᱛᱟᱦᱮᱸᱫ᱾ ᱪᱮᱫ ᱠᱚᱢ ᱟᱸᱡᱚᱢ ᱠᱮᱫ ᱞᱤᱧᱟ ᱟᱨ ᱪᱮᱫ ᱮᱢ ᱧᱮᱞ ᱜᱚᱫ ᱠᱮᱫ ᱞᱤᱧᱟ? ᱚᱱᱠᱟ ᱫᱚ ᱪᱮᱫ ᱠᱷᱟᱨᱟᱯ ᱟᱜ ᱞᱤᱧ ᱪᱤᱠᱟᱹ ᱠᱮᱫᱟ? ᱭᱟ, ᱚᱱᱮ ᱱᱚᱣᱟ ᱪᱮᱫ ᱵᱤᱱ ᱪᱤᱠᱟᱹᱭᱮᱫ ᱛᱟᱦᱮᱸᱫ? ᱱᱚᱜᱼᱚᱭ ᱧᱮᱞ ᱠᱮᱫ ᱵᱤᱱ ᱛᱟᱦᱞᱮ ᱡᱚᱛᱚ ᱦᱚᱲ ᱛᱮ᱾ ᱚ, ᱡᱚᱛᱚ ᱦᱚᱲ ᱛᱮᱯᱮ ᱧᱮᱞ ᱠᱮᱫ ᱞᱤᱧᱟ᱾ ᱭᱟ, ᱱᱚᱰᱮ ᱪᱮᱫ ᱞᱤᱧ ᱪᱤᱠᱟᱹᱭ ᱛᱟᱦᱮᱸᱫ ᱚᱱᱟ ᱢᱟ ᱵᱮᱥ ᱠᱚᱡ ᱢᱟ ᱵᱟᱢ ᱵᱟᱰᱟᱭ᱾ ᱱᱤᱛᱤᱧ ᱵᱟᱰᱟᱭ ᱦᱚᱪᱚᱭᱮᱫ ᱢᱮᱭᱟ᱾ ᱱᱚᱰᱮ ᱵᱟᱹᱨᱩ ᱵᱩᱴᱟᱹ ᱨᱮᱫᱚ ᱵᱟᱹᱨᱩ ᱞᱤᱧ ᱥᱚᱵᱚᱜᱮᱫ ᱛᱟᱦᱮᱸᱫ᱾ ᱟᱨ ᱟᱢ ᱪᱮᱫ ᱮᱢ ᱟᱸᱡᱚᱢ ᱜᱚᱫ ᱠᱮᱭᱟ? ᱭᱟ, ᱚᱸᱰᱮ ᱵᱟᱝ ᱞᱟᱹᱭ ᱜᱟᱱᱚᱜᱼᱟ, ᱟᱸᱡᱚᱢ ᱟᱠᱟᱫ᱾ ᱵᱟᱝ ᱞᱟᱹᱭ ᱜᱟᱱᱚᱜᱼᱟ, ᱟᱢ ᱟᱸᱡᱚᱢ ᱟᱠᱟᱫᱼᱟ᱾ ᱟᱫᱚ ᱱᱚᱣᱟ ᱫᱚ ᱪᱮᱫ ᱞᱮᱠᱟ ᱥᱟᱰᱮ ᱠᱟᱱᱟ, ᱟᱸᱡᱚᱢ ᱢᱮᱥᱮ᱾ ᱱᱚᱜᱼᱚᱭ᱾ ᱚᱠᱟ ᱞᱮᱠᱟ ᱥᱟᱰᱮ ᱠᱟᱱᱟ? ᱟᱸᱡᱚᱢ ᱢᱮ, ᱟᱸᱡᱚᱢ ᱢᱮ, ᱟᱸᱡᱚᱢ ᱢᱮ ᱢᱟ᱾ हेलो, उठा लो, फोन आया है। आपका फोन बज रहा है, टिड़िंग टिड़िंग बोल रहा है कब से। वो कुछ चिल्ला रहा है, उसको कुछ परेशानी हो रही है, उठा लो। ᱮ ᱵᱤᱡᱚᱭ, ᱤᱧ ᱜᱮ ᱠᱚ ᱯᱷᱳᱱ ᱠᱟᱣᱫᱤᱧᱟ, ᱤᱧ ᱪᱟᱞᱟᱜ ᱠᱟᱱᱟ᱾ ᱭᱟ, ᱦᱟᱯᱮ, ᱚᱠᱟᱛᱮᱢ ᱪᱟᱞᱟᱜ ᱠᱟᱱᱟ? ᱟᱸᱡᱚᱢ ᱢᱮ, ᱟᱹᱰᱤ ᱜᱟᱱ ᱢᱚᱪᱟᱭ ᱛᱟᱦᱮᱸ ᱫᱚ᱾ ᱥᱟᱹᱨᱤ ᱠᱟᱛᱷᱟ ᱫᱚ ᱵᱟᱭ ᱵᱟᱲᱟᱭᱟ᱾ ᱦᱮᱡ ᱠᱟᱛᱮ ᱠᱷᱟᱹᱞᱤ ᱦᱟᱱᱟ ᱱᱟᱣᱟ ᱫᱟᱣᱩᱰ ᱜᱮ᱾ ᱫᱟᱹᱲ ᱤᱫᱤ ᱠᱮᱜᱼᱟ, ᱥᱟᱹᱨᱤ ᱠᱟᱛᱷᱟ ᱵᱟᱲᱟᱭ ᱜᱚᱫ ᱠᱮᱫ ᱠᱷᱟᱱ᱾ ᱟᱨ ᱟᱢ ᱭᱟ, ᱱᱩᱭ ᱜᱚᱲᱚᱢ ᱠᱩᱲᱤ ᱟᱡ ᱟᱭᱳ ᱢᱚᱦᱚ ᱟᱹᱜᱩ ᱠᱟᱛᱮ ᱫᱚ ᱱᱚᱰᱮ ᱪᱮᱫ ᱫᱚ ᱠᱷᱟᱨᱟᱯ ᱟᱜ ᱞᱮ ᱪᱤᱠᱟᱹ ᱠᱮᱜᱼᱟ? ᱦᱮᱸ, ᱱᱚᱣᱟ ᱪᱮᱫ ᱯᱮ ᱪᱤᱠᱟᱹ ᱠᱮᱫ ᱫᱚ? ᱪᱮᱫ ᱞᱮ ᱪᱤᱠᱟᱹ? ᱦᱮᱸ᱾ ᱟᱪᱪᱷᱟ, ᱪᱮᱫ ᱠᱚ ᱚᱱᱠᱟᱢ ᱟᱸᱡᱚᱢ ᱠᱮᱫ ᱛᱮ ᱡᱮ ᱢᱚᱦᱚ ᱠᱟᱛᱮ ᱤᱧ ᱦᱟᱸᱰᱮ ᱚᱲᱟᱜ ᱨᱚᱦᱮᱫ ᱠᱟᱛᱮᱢ ᱦᱚᱦᱚ ᱟᱹᱜᱩ ᱠᱤᱫᱤᱧᱟ? ᱮ ᱵᱟᱹᱦᱩ ᱭᱳ, ᱵᱩᱡᱷᱟᱹᱣ ᱵᱤᱱ, ᱵᱮᱥ ᱠᱚᱡ ᱵᱩᱡᱷᱟᱹᱣ ᱵᱤᱱ ᱱᱩᱭ᱾ ᱟᱹᱣᱨᱤ ᱧᱮᱞ ᱠᱷᱚᱱ ᱜᱮ ᱦᱟᱱᱮ ᱟᱹᱵᱤᱱ ᱠᱚ ᱦᱚᱦᱚ ᱟᱹᱜᱩ ᱜᱚᱫ ᱟᱠᱟᱫ ᱵᱤᱱᱟ᱾ ᱡᱟᱦᱟᱸᱭ ᱢᱟᱥᱮ ᱪᱮᱫ ᱱᱟᱦᱟᱜ ᱚᱱᱠᱟ ᱫᱚ ᱵᱤᱡᱚᱭ ᱧᱮᱞ ᱠᱮᱫ ᱛᱮ? ᱮ, ᱪᱮᱫ ᱤᱧ ᱧᱮᱞ ᱠᱮᱫᱼᱟ ᱦᱤᱞᱤ? ᱭᱟ, ᱤᱧ ᱫᱚ ᱚᱱᱟ ᱫᱟᱨᱮ ᱫᱟᱱᱟᱝ ᱠᱷᱚᱱ ᱚᱱᱛᱮ ᱱᱚᱝᱠᱟ ᱨᱚᱲᱤᱧ ᱟᱸᱡᱚᱢ ᱠᱮᱫ ᱠᱷᱟᱹᱛᱤᱨ ᱥᱮ, ᱟᱨ ᱱᱚᱰᱮ ᱵᱟᱨᱭᱟ ᱠᱚᱲᱟ ᱠᱩᱲᱤ ᱡᱩᱫᱤ ᱢᱤᱫ ᱴᱷᱮᱱ ᱱᱚᱣᱟ ᱞᱟᱴᱟ ᱫᱟᱱᱟᱝ ᱨᱮ ᱢᱮᱱᱟᱜ ᱠᱤᱱᱟ ᱟᱨ ᱚᱱᱠᱟ ᱠᱤᱱ ᱨᱚᱲ ᱠᱟᱱᱟ ᱟᱨ ᱚᱱᱠᱟ ᱠᱤᱱ ᱥᱟᱰᱮ ᱦᱚᱪᱚᱭᱮᱫᱼᱟ, ᱟᱫᱚ ᱤᱧ ᱪᱮᱫ ᱤᱧ ᱵᱩᱡᱷᱟᱹᱣᱟ? ᱭᱟ, ᱤᱧ ᱡᱩᱫᱤ ᱚᱱᱠᱟᱧ ᱵᱩᱡᱷᱟᱹᱣ ᱠᱮᱭᱟ, ᱱᱩᱭᱟᱜ ᱢᱟᱹᱭᱟᱜ ᱨᱚᱲ ᱟᱲᱟᱝ ᱤᱧ ᱟᱸᱡᱚᱢ ᱴᱷᱤᱠᱟᱹ ᱠᱮᱭᱟ ᱟᱨ ᱱᱩᱭ ᱴᱨᱟᱠᱴᱚᱨ ᱰᱨᱟᱭᱵᱷᱟᱨ ᱴᱮᱢᱯᱟ ᱦᱚᱸᱧ ᱵᱟᱲᱟᱭ ᱠᱮᱫᱮᱭᱟ ᱟᱨ ᱤᱧ ᱵᱟᱲᱟᱭ ᱠᱟᱜᱼᱟ ᱱᱩᱠᱤᱱ ᱢᱟᱠᱤᱱ ᱜᱚᱲᱚᱢᱮᱭᱟ ᱟᱨ ᱡᱩᱫᱤ ᱞᱟᱴᱟ ᱫᱟᱱᱟᱝ ᱨᱮ ᱱᱚᱝᱠᱟ ᱨᱚᱲᱤᱧ ᱟᱸᱡᱚᱢᱟ, ᱤᱧ ᱪᱮᱫ ᱞᱮᱠᱟᱧ ᱵᱩᱡᱷᱟᱹᱣᱟ? ᱮ, ᱟᱢ ᱠᱟᱛᱷᱟ ᱟᱸᱡᱚᱢ ᱢᱮ᱾ ᱦᱚᱸ, ᱛᱚᱵᱮ ᱛᱟᱭᱚᱢ ᱛᱮᱧ ᱞᱟᱹᱭᱟ, ᱞᱟᱹᱭ ᱢᱟᱲᱟᱝ ᱢᱮ᱾ ᱮ ᱠᱟᱠᱟ, ᱟᱢ ᱫᱚ ᱟᱫᱚ ᱚᱠᱟᱢ ᱟᱸᱡᱚᱢ ᱠᱤᱫᱤᱧᱟ? ᱱᱚᱰᱮ ᱫᱚ ᱦᱮᱡ ᱠᱟᱛᱮ ᱵᱟᱢ ᱧᱮᱞ ᱞᱮᱫ ᱞᱤᱧᱟ? ᱦᱳᱭ᱾ ᱵᱟᱢ ᱧᱮᱞ ᱞᱮᱫ ᱞᱤᱧᱟ, ᱠᱷᱟᱹᱞᱤ ᱧᱮᱞ ᱪᱟᱞᱟᱣ ᱮᱱᱟᱢ, ᱨᱚᱦᱮᱫ ᱟᱹᱜᱩ ᱜᱚᱫ ᱠᱮᱫᱮᱭᱟ᱾ ᱨᱚᱲ ᱟᱸᱡᱚᱢ ᱛᱮ ᱚᱱᱠᱟ ᱫᱚ ᱵᱟᱠᱚ ᱰᱟᱣᱩᱴ ᱩᱛᱟᱹᱨᱟ᱾ ᱯᱨᱚᱛᱷᱚᱢ ᱧᱮᱞ ᱞᱮᱢ ᱡᱤᱱᱤᱥ᱾ ᱟᱨ ᱠᱷᱟᱹᱞᱤ ᱵᱟᱹᱞᱤ ᱛᱮ ᱦᱟᱱᱟ ᱱᱟᱣᱟ ᱵᱤᱱ ᱫᱩᱥ ᱠᱮᱫᱮᱭᱟ᱾ ᱟᱹᱵᱤᱱ ᱫᱚ ᱟᱹᱰᱤ ᱵᱮᱥ᱾ ᱟᱪᱪᱷᱟ, ᱵᱤᱡᱚᱭ, ᱟᱸᱡᱚᱢ ᱢᱮᱥᱮ᱾ ᱦᱮᱸ᱾ ᱟᱪᱪᱷᱟ, ᱟᱢ ᱪᱮᱫ ᱦᱚᱸ ᱟᱹᱣᱨᱤᱢ ᱵᱟᱰᱟᱭ ᱴᱷᱤᱠᱟᱹᱭᱟ, ᱪᱮᱫ ᱦᱚᱸ ᱟᱹᱣᱨᱤᱢ ᱵᱩᱡᱷᱟᱹᱣᱟ, ᱧᱮᱞ ᱦᱚᱸ ᱟᱹᱣᱨᱤᱢ ᱧᱮᱞ ᱠᱤᱱᱟ᱾ ᱤᱱᱟᱹ ᱨᱮᱜᱮᱢ ᱥᱚᱱᱫᱮᱦᱚ ᱜᱚᱫ ᱟᱠᱟᱫ ᱠᱤᱱ ᱛᱮᱜᱮᱢ ᱦᱚᱦᱚ ᱜᱚᱫ ᱠᱤᱫᱤᱧᱟ᱾ ᱮ ᱦᱤᱞᱤ, ᱟᱸᱡᱚᱢ ᱢᱮ᱾ ᱟᱸᱡᱚᱢ ᱢᱮ᱾ ᱥᱟᱹᱨᱤ ᱠᱟᱛᱷᱟ ᱟᱹᱣᱨᱤᱢ ᱧᱮᱞᱟ, ᱟᱹᱣᱨᱤᱢ ᱵᱟᱰᱟᱭ ᱠᱷᱟᱱ ᱫᱚ ᱫᱩᱱᱤᱭᱟᱹ ᱠᱟᱛᱷᱟ ᱫᱩᱱᱤᱭᱟᱹ ᱦᱚᱲ ᱫᱚ ᱟᱞᱚᱢ ᱞᱟᱹᱭᱟ ᱟᱨ ᱚᱱᱠᱟ ᱫᱚ ᱵᱟᱠᱚ ᱞᱟᱹᱭᱟ᱾ ᱦᱳᱭ᱾ ᱴᱷᱤᱠ ᱜᱮᱭᱟ? ᱯᱨᱚᱛᱷᱚᱢ ᱢᱮᱫ ᱛᱮ ᱧᱮᱞ ᱞᱮᱢ, ᱤᱱᱟᱹ ᱯᱚᱨᱮ ᱡᱟᱦᱟᱱᱟᱜ ᱮᱢ ᱞᱟᱹᱭᱟ᱾ ᱤᱱᱟᱹ ᱯᱚᱨᱮ ᱡᱩᱫᱤᱢ ᱠᱚᱱᱯᱷᱟᱨᱢ ᱞᱮᱱ ᱟᱢ, ᱤᱱᱟᱹ ᱯᱚᱨᱮᱢ ᱞᱟᱹᱭᱟ ᱠᱚ ᱦᱚᱲ᱾ ᱫᱮ ᱫᱩᱞᱟᱹᱧ ᱢᱮ, ᱵᱟᱞᱟᱝ ᱧᱩ ᱪᱟᱵᱟᱭᱟ᱾ ᱦᱟᱯᱮ, ᱠᱷᱟᱹᱞᱤ ᱧᱩ ᱜᱮ᱾ ᱠᱷᱟᱹᱞᱤᱢ ᱞᱟᱹᱭ ᱜᱚᱫ ᱟᱹᱫᱤᱧᱟ ᱪᱟᱞᱟᱣ ᱠᱟᱛᱮ᱾ ᱚ ᱦᱚ, ᱚᱱᱟ ᱫᱚ ᱡᱟᱦᱟᱸ ᱜᱚᱫ ᱟᱠᱟᱱ ᱜᱮ, ᱟᱫᱚ ᱱᱚᱜᱼᱚᱭ ᱥᱟᱹᱨᱤ ᱠᱟᱛᱷᱟ ᱢᱟ ᱵᱟᱹᱦᱩ ᱭᱳ ᱟᱹᱵᱤᱱ ᱦᱚᱸᱵᱤᱱ ᱵᱟᱰᱟᱭ ᱠᱮᱭᱟ᱾ ᱟᱫᱚ ᱡᱚᱠᱷᱚᱱ ᱵᱤᱱ ᱦᱮᱡ ᱦᱩᱭ ᱟᱠᱟᱱᱟ, ᱱᱟᱜᱼᱟᱭ, ᱱᱟᱜᱼᱟᱭ, ᱱᱚᱣᱟ ᱢᱤᱫᱴᱟᱝ ᱵᱟᱹᱨᱩ ᱥᱟᱠᱟᱢ ᱥᱟᱵ ᱵᱤᱱ, ᱪᱩᱠᱲᱩᱡ ᱜᱚᱫ ᱵᱤᱱ, ᱟᱫᱚ ᱱᱚᱣᱟ ᱵᱟᱹᱨᱩ ᱜᱮ ᱡᱚᱢ ᱛᱟᱨᱟ ᱠᱟᱛᱮ ᱡᱚᱛᱚ ᱦᱚᱲ ᱵᱚᱱ ᱪᱟᱞᱟᱜ ᱚᱲᱟᱜ ᱛᱮ᱾ ᱢᱟ ᱵᱟᱹᱦᱩ ᱭᱳ, ᱫᱮᱠᱷᱟᱣ ᱵᱤᱱ ᱫᱮ᱾ ᱫᱮ, ᱱᱚᱣᱟ ᱨᱮ ᱫᱩᱞ ᱟᱹᱞᱤᱧ ᱵᱤᱱ ᱫᱮ᱾ ᱵᱟᱹᱦᱩ ᱭᱳ, ᱟᱫᱚ ᱪᱚᱞᱚ ᱵᱚᱱ, ᱵᱟᱹᱨᱩ ᱠᱚᱢᱟ ᱵᱚᱱ ᱡᱚᱢ ᱠᱮᱜᱼᱟ᱾ ᱟᱫᱚ ᱚᱲᱟᱜ ᱥᱮᱱ ᱪᱚᱞᱚ ᱵᱚᱱ, ᱟᱨ ᱛᱤᱱᱟᱹᱜ ᱥᱟᱨᱮᱡ ᱟᱠᱟᱱ, ᱚᱱᱟ ᱫᱚ ᱚᱲᱟᱜ ᱥᱮᱱ ᱨᱮ ᱡᱚᱛᱚ ᱦᱚᱲ ᱛᱮ, ᱱᱟᱹᱭ ᱜᱚᱲᱚᱢ ᱠᱩᱲᱤ ᱠᱚ, ᱟᱢ ᱠᱚ, ᱡᱚᱢ ᱜᱚᱫ ᱠᱟᱜᱼᱟ ᱵᱚᱱ ᱚᱲᱟᱜ ᱨᱮ᱾ ᱫᱮᱞᱟ ᱵᱚᱱ ᱛᱚᱵᱮ᱾ ᱦᱳᱭ, ᱫᱮᱞᱟ, ᱫᱮᱞᱟ᱾ ᱪᱚᱞᱚ, ᱪᱚᱞᱚ᱾ ᱜᱚᱲᱚᱢ ᱠᱩᱲᱤ, ᱜᱟᱢᱪᱷᱟ ᱠᱚᱢ ᱦᱟᱹᱨ ᱠᱮᱜᱼᱟ? ᱦᱟᱹᱨ ᱠᱮᱜᱼᱟ᱾ ᱪᱚᱞᱚ, ᱪᱚᱞᱚ, ᱚᱲᱟᱜ ᱪᱚᱞᱚ᱾ ᱦᱟᱯᱮ, ᱱᱚᱣᱟ ᱰᱟᱝ ᱠᱚ ᱢᱟ ᱵᱟᱵᱚᱱ ᱤᱫᱤ ᱛᱚᱨᱟᱭᱮᱫ ᱫᱚ᱾ ᱥᱟᱞᱟ, ᱮᱲᱮ ᱠᱟᱛᱷᱟᱧ ᱞᱟᱹᱭᱟ ᱢᱮᱱᱛᱮ, ᱭᱟ, ᱥᱩᱫᱷᱩ ᱢᱤᱫ ᱴᱷᱚᱯ ᱜᱟᱱ ᱦᱚᱸ ᱵᱟᱯᱮ ᱦᱟᱹᱴᱤᱧᱤᱧᱟ ᱥᱮ? ᱤᱧ ᱥᱟᱢᱟᱝ ᱨᱮ ᱠᱷᱟᱹᱞᱤ ᱴᱷᱟᱜ ᱴᱷᱟᱜ ᱛᱮᱯᱮ ᱡᱚᱢ ᱠᱮᱜᱼᱟ, ᱠᱷᱟᱹᱞᱤ ᱠᱚᱠᱲᱚᱡ ᱠᱚᱠᱲᱚᱡ ᱯᱮ ᱩᱫ ᱠᱮᱜᱼᱟ᱾ ᱤᱧᱟᱹᱜ ᱩᱞᱤ ᱫᱟᱜ ᱦᱚᱸ ᱠᱷᱟᱹᱞᱤᱧ ᱩᱫ ᱠᱮᱜᱼᱟ, ᱤᱧ ᱱᱟᱥᱮᱱᱟᱜ ᱵᱟᱯᱮ ᱦᱟᱹᱴᱤᱧᱟ ᱫᱮ ᱥᱮ? ᱵᱟᱭ ᱜᱟᱱᱚᱜᱼᱟ᱾ ᱱᱚᱣᱟ ᱦᱚᱸ ᱟᱹᱰᱤ ᱩᱥᱩᱞ ᱜᱤᱧ ᱧᱮᱞᱮᱫ ᱫᱚ᱾ ᱤᱧ ᱦᱚᱸ ᱦᱟᱯᱮ ᱰᱟᱝ ᱤᱧ ᱟᱹᱜᱩ ᱞᱮᱜᱮ, ᱤᱧ ᱦᱚᱸ ᱥᱟᱞᱟ ᱤᱧ ᱵᱟᱹᱴᱤ ᱨᱮ ᱥᱤᱯᱤ ᱠᱟᱛᱮ ᱨᱮᱦᱚᱸᱧ ᱡᱚᱢ ᱜᱮᱭᱟ᱾